ᱦᱟᱛᱟᱣ ᱠᱤᱱᱟ ᱵᱚᱱ ᱥᱚᱢᱟᱡᱽ ᱨᱮ, ᱪᱮᱫᱟᱜ ᱥᱮ ᱥᱚᱢᱟᱡᱽ ᱨᱮᱜᱮ ᱢᱮᱱᱟᱜ ᱠᱤᱱᱟ, ᱥᱚᱢᱟᱡᱽ ᱵᱟᱭᱨᱮ ᱫᱚ ᱵᱟᱹᱱᱩᱜ ᱠᱤᱱᱟ, ᱡᱮ ᱱᱩᱠᱤᱱ ᱫᱚ ᱛᱟᱦᱚᱞᱮ ᱟᱵᱚ ᱡᱟᱹᱛ ᱯᱟᱹᱨᱤᱥ ᱵᱚᱱ ᱦᱟᱹᱴᱤᱧ ᱠᱟᱹᱠᱤᱱᱟ, ᱱᱚᱝᱠᱟ ᱵᱷᱟᱵᱽ ᱫᱚᱦᱚ ᱞᱮᱫᱟ᱾ ᱫᱚᱦᱚ ᱠᱟᱛᱮ ᱨᱮᱦᱚᱸ ᱱᱩᱭ ᱠᱚᱲᱟ ᱯᱟᱦᱴᱟ ᱠᱷᱚᱱ ᱟᱹᱛᱩ ᱨᱮ ᱡᱚᱠᱷᱚᱱ ᱦᱮᱡ ᱮᱱᱟ, ᱛᱚᱠᱷᱚᱱ ᱫᱚ ᱩᱱᱤ ᱫᱚᱭ ᱢᱮᱱ, ᱠᱟᱹᱢᱤ ᱦᱚᱨᱟ ᱛᱮ ᱡᱚᱠᱷᱚᱱ ᱥᱟᱵ ᱦᱩᱭ ᱞᱮᱱᱟ, ᱚᱱᱟ ᱦᱚᱨᱟ ᱨᱮ ᱩᱱᱤ ᱠᱚᱲᱟ ᱯᱟᱦᱴᱟ ᱡᱟᱦᱟᱸ ᱢᱟᱨᱟᱝᱤᱡ, ᱩᱱᱤᱭᱮ ᱢᱳᱵᱟᱭᱤᱞ ᱛᱮ ᱵᱷᱟᱭᱨᱟᱥ ᱢᱮᱛᱟ ᱫᱮ, ᱢᱳᱵᱟᱭᱤᱞ ᱟᱞᱚᱯᱮ ᱤᱭᱟᱹᱭᱟ, ᱤᱭᱩᱡᱟᱯᱮ, ᱵᱚᱱᱫᱚ ᱠᱟᱜ ᱯᱮ᱾ ᱠᱤᱱᱛᱩ ᱵᱟᱲᱟᱭ ᱠᱟᱛᱮ ᱨᱮᱦᱚᱸ ᱩᱱᱤ ᱫᱚ ᱤᱭᱩᱡᱽ ᱠᱮᱜᱼᱟᱭ᱾ ᱚᱱᱟ ᱢᱟᱫᱽᱫᱷᱚᱢ ᱜᱮ ᱚᱱᱟ ᱠᱚ᱾ ᱟᱪᱪᱷᱟ, ᱱᱚᱰᱮ ᱡᱟᱦᱟᱸ ᱵᱮᱱ ᱞᱟᱹᱭᱮᱜᱼᱟ ᱡᱮ ᱢᱳᱵᱟᱭᱤᱞᱮ ᱤᱭᱩᱡᱽ ᱠᱮᱜᱼᱟ, ᱟᱫᱚ ᱢᱟᱱᱮ ᱪᱮᱫ ᱤᱭᱩᱡᱽ ᱠᱟᱛᱮᱫ ᱪᱮᱫ ᱚᱱᱠᱟᱱ ᱵᱷᱩᱞ ᱦᱩᱭᱮᱱ ᱛᱟᱭᱟ? ᱢᱟᱱᱮ ᱟᱵᱮᱱᱟᱜ ᱟᱭ ᱩᱢᱟᱹᱱ ᱨᱮ ᱡᱮ ᱚᱱᱟ ᱥᱚᱫᱚᱨᱚᱜ ᱠᱟᱱᱛᱮ ᱫᱤᱥᱚᱢ ᱦᱚᱲ ᱠᱚ ᱵᱟᱲᱟᱭᱟ, ᱯᱟᱥᱮᱡ ᱮ ᱯᱨᱚᱪᱟᱨ, ᱱᱚᱣᱟ ᱠᱷᱟᱹᱛᱤᱨ, ᱱᱚᱣᱟ ᱵᱚᱛᱚᱨ ᱛᱮ? ᱱᱚᱣᱟ ᱫᱚ ᱯᱨᱚᱪᱟᱨ ᱡᱚᱠᱷᱚᱱ ᱚᱱᱟ ᱴᱷᱮᱱ ᱚᱱᱮ ᱠᱷᱟᱨᱟᱭᱞᱟ ᱮᱢᱟᱱ ᱮᱭ ᱥᱚᱵ ᱠᱚᱭ ᱠᱚᱨᱟᱣ ᱞᱮᱫᱟᱭ ᱥᱮ, ᱤᱢᱮᱞ ᱵᱟᱲᱟ ᱞᱮᱫᱟ ᱠᱚ, ᱠᱷᱟᱨᱟᱭᱞᱟ ᱛᱚ ᱞᱟᱜᱟᱜ ᱜᱮᱭᱟ ᱢᱟᱹᱡᱷᱤ ᱛᱟᱞᱟᱨᱮ, ᱛᱚᱠᱷᱚᱱ ᱚᱱᱟ ᱠᱚᱠᱚ ᱞᱮᱠᱷᱟ ᱵᱟᱲᱟ ᱠᱮᱫᱟ, ᱟᱫᱚ ᱚᱱᱟᱨᱮ ᱵᱷᱟᱭᱨᱟᱞ ᱵᱟᱲᱟᱭᱮᱫ ᱛᱟᱦᱮᱱᱟ, ᱚᱱᱟᱨᱮ ᱥᱟᱵ ᱦᱚᱪᱚᱭᱮᱱᱟᱭ᱾ ᱚᱱᱟ ᱠᱷᱟᱨᱟᱭᱞᱟ ᱫᱚ 10,000 ᱛᱟᱦᱮᱸ ᱠᱟᱱᱟ, 5 5᱾ ᱚᱸᱰᱮ ᱡᱟᱦᱟᱸ ᱠᱚᱲᱟ ᱯᱟᱦᱴᱟ ᱡᱟᱦᱟᱸᱭ ᱞᱟᱹᱭ ᱠᱮᱜᱼᱟ ᱟᱡ ᱫᱟᱫᱟ, ᱩᱱᱤ ᱢᱮᱱᱫᱟ ᱡᱮ 10 10 20 ᱞᱤᱧ ᱮᱢ ᱟᱠᱟᱫᱼᱟ ᱠᱷᱟᱹᱨᱟᱹᱭᱞᱟᱜ ᱵᱟᱠᱷᱨᱟ, ᱱᱚᱣᱟ ᱛᱤᱱᱟᱹᱜ ᱜᱟᱱ ᱥᱟᱹᱨᱤᱭᱟ? ᱱᱚᱣᱟ ᱫᱚ ᱥᱟᱹᱨᱤ ᱫᱚ ᱵᱟᱝ, ᱱᱚᱣᱟ ᱫᱚ ᱡᱚᱛᱚ ᱡᱷᱩᱴ ᱠᱟᱛᱷᱟ, ᱢᱟᱱᱮ ᱢᱤᱛᱷᱭᱟ ᱠᱟᱛᱷᱟ ᱠᱟᱱᱟ᱾ ᱟᱨ ᱛᱤᱱᱟᱹᱜ ᱠᱟᱛᱮ ᱵᱮᱱ ᱮᱢ ᱟᱠᱟᱫᱟ? ᱚᱱᱟ ᱠᱷᱟᱨᱟᱭᱞᱟᱜ ᱫᱚ 5 5 10 ᱠᱟᱱᱟ᱾ ᱠᱷᱟᱹᱨᱟᱹᱭᱞᱟᱜ ᱢᱮᱱᱛᱮ ᱪᱮᱫ ᱵᱮᱱ ᱵᱩᱡᱟ? ᱠᱷᱟᱹᱨᱟᱹᱭᱞᱟᱜ ᱫᱚ ᱟᱵᱚᱣᱟᱜ ᱥᱟᱶᱛᱟ ᱨᱮᱱᱟᱜ ᱚᱠᱟᱴᱟᱜ ᱠᱟᱹᱢᱤ ᱠᱟᱱᱟ, ᱡᱟᱦᱟᱸ ᱨᱮ 5000 ᱴᱟᱠᱟ ᱢᱟᱱᱮ ᱞᱟᱜᱟᱜᱼᱟ? ᱪᱮᱫ ᱠᱚ ᱢᱮᱛᱟᱜᱼᱟ ᱠᱷᱟᱹᱨᱟᱹᱭᱞᱟᱜ ᱢᱮᱱᱛᱮ, ᱪᱮᱫ ᱵᱮᱱ ᱵᱩᱡᱟ? ᱠᱷᱟᱨᱟᱭᱞᱟᱜ ᱢᱮᱛᱟᱜ ᱫᱚᱠᱚ ᱱᱚᱣᱟ ᱫᱚ ᱡᱮ ᱢᱟᱱᱮ ᱥᱚᱢᱟᱡᱽ ᱨᱮᱱ ᱦᱚᱲ ᱠᱚ ᱫᱩᱲᱩᱵᱼᱟ, ᱱᱚᱣᱟ ᱥᱚᱢᱟᱫᱷᱟᱱ ᱢᱤᱢᱟᱝᱥᱟ ᱞᱟᱹᱜᱤᱫ ᱛᱮ ᱟᱹᱛᱩ ᱢᱚᱬᱮ ᱦᱚᱲ ᱠᱤᱝᱵᱟ ᱫᱤᱥᱚᱢ ᱦᱚᱲ ᱠᱚ 12 ᱠᱷᱟᱱᱮ ᱨᱮᱱ ᱢᱟᱹᱡᱷᱤ ᱢᱟᱯᱟᱡᱷᱤ ᱮᱵᱚᱝ ᱩᱱᱠᱩ ᱨᱮᱱ ᱦᱚᱯᱚᱱ ᱠᱚ ᱱᱤᱭᱟᱹ ᱛᱷᱤᱭᱟᱹ ᱛᱮ ᱱᱚᱰᱮ ᱠᱚ ᱢᱤᱢᱟᱝᱥᱟ ᱞᱟᱹᱜᱤᱫᱚᱜ ᱠᱟᱱᱟ᱾ ᱱᱚᱣᱟ ᱟᱹᱞᱤᱧᱟᱜ ᱡᱟᱦᱟᱸ ᱠᱟᱹᱭ ᱠᱟᱫᱟᱞᱤᱧ, ᱠᱩᱲᱟᱹᱭ ᱠᱟᱫᱟᱞᱤᱧ, ᱚᱱᱟ ᱞᱟᱹᱜᱤᱫ ᱛᱮ ᱚᱱᱟ ᱠᱷᱟᱨᱟᱭᱞᱟᱜ ᱫᱚᱠᱚ 5 5 10,000 ᱠᱚ ᱫᱟᱹᱵᱤ ᱠᱚ ᱮᱢ ᱠᱟᱫᱟ᱾ ᱢᱟᱱᱮ ᱡᱟᱦᱟᱸ ᱵᱮᱱ ᱠᱟᱹᱭ ᱟᱠᱟᱫ ᱫᱚ, ᱦᱳᱭ, ᱱᱚᱣᱟ ᱜᱮᱠᱚ ᱢᱮᱛᱟᱜ ᱠᱟᱱᱟ ᱠᱷᱟᱹᱨᱟᱹᱭᱞᱟᱜ᱾ ᱦᱳᱭ᱾ ᱡᱟᱦᱟᱸᱭ ᱫᱚ ᱚᱱᱮ ᱠᱟᱹᱭ ᱠᱟᱫᱟᱞᱤᱧ, ᱚᱱᱟ ᱜᱮ ᱦᱩᱭᱩᱜ ᱠᱟᱱᱟ ᱠᱷᱟᱨᱟᱭᱞᱟᱜ ᱫᱚ᱾ ᱟᱪᱪᱷᱟ, ᱱᱚᱣᱟ ᱵᱟᱵᱚᱫ ᱛᱮ 5 5 10,000 ᱴᱟᱠᱟ᱾ ᱦᱮᱸ, 5 5 10,000 ᱴᱟᱠᱟ ᱞᱤᱧ ᱮᱢ ᱠᱟᱫᱟ, ᱚᱱᱟ ᱫᱚ ᱵᱟᱱᱟᱨ ᱯᱟᱦᱴᱟ ᱠᱷᱚᱱᱟᱜ, ᱠᱩᱲᱤ ᱟᱯᱟᱛ ᱦᱚᱸ ᱟᱨ ᱢᱟᱱᱮ ᱠᱚᱲᱟ ᱟᱯᱟᱛ ᱦᱚᱸ᱾ ᱱᱚᱰᱮ ᱫᱤᱥᱚᱢ ᱦᱚᱲ ᱠᱟᱹᱴᱤᱡ ᱥᱟᱶᱛᱟ ᱮᱵᱷᱮᱱᱮ ᱱᱳᱴ ᱟᱣᱩᱴ ᱟᱵᱚᱱ ᱠᱟᱱᱟ, ᱠᱟᱨᱚᱱ ᱥᱟᱶᱛᱟ ᱮᱵᱷᱮᱱ ᱠᱚᱲᱟ ᱯᱟᱦᱴᱟ ᱯᱳᱭᱞᱳᱭ ᱪᱟᱞᱟᱣ ᱞᱮᱱᱟ, ᱚᱸᱰᱮ ᱦᱟᱸᱜ 10,000 ᱴᱟᱠᱟᱭ ᱞᱟᱹᱭ ᱠᱟᱜᱼᱟ, 10 10 20,000 ᱴᱟᱠᱟ᱾ ᱱᱚᱸᱰᱮ ᱠᱩᱲᱤ ᱟᱯᱟᱛᱮ ᱞᱟᱹᱭᱮᱜᱼᱟ 5 5 10,000 ᱴᱟᱠᱟ᱾ ᱱᱚᱣᱟ ᱥᱚᱜ ᱥᱮᱴᱮᱡ ᱞᱟᱹᱜᱤᱫ ᱫᱟᱭᱤᱛᱛᱚ ᱫᱚ ᱫᱤᱥᱚᱢ ᱦᱚᱲᱟᱜ᱾ ᱥᱟᱶᱛᱟ ᱮᱵᱷᱮᱱᱮ ᱛᱩᱢᱟᱹᱞᱮᱜᱼᱟ᱾ ᱟᱪᱪᱷᱟ ᱜᱚᱢᱠᱮ, ᱛᱟᱨᱯᱚᱨᱮ ᱡᱟᱦᱟᱸ ᱵᱮᱱ ᱞᱟᱹᱭ ᱠᱮᱜᱼᱟ ᱢᱳᱵᱟᱭᱤᱞ ᱟᱛᱮᱫ ᱪᱮᱫ ᱮ ᱠᱟᱹᱭ ᱠᱮᱜᱼᱟ, ᱚᱱᱟᱨᱮ ᱪᱮᱫ ᱯᱮ ᱪᱤᱠᱟᱹ ᱠᱮᱫᱟ? ᱢᱟᱱᱮ ᱮᱱ ᱦᱤᱞᱳᱜᱟᱜ ᱜᱟᱞᱢᱟᱨᱟᱣ ᱨᱮ ᱪᱮᱫ ᱦᱩᱭᱮᱱᱟ? ᱚᱱᱟ ᱨᱮᱱᱟᱜ ᱠᱟᱹᱭ ᱫᱚ ᱦᱩᱭᱱᱟ ᱪᱮᱫ ᱪᱚ, ᱩᱱᱤ ᱡᱚᱠᱷᱚᱱ ᱠᱚ ᱢᱟᱹᱡᱷᱤ ᱦᱚᱲ ᱮᱵᱚᱝ ᱯᱟᱨᱜᱟᱱᱟ ᱠᱚ ᱩᱱᱤ ᱠᱚ ᱥᱟᱵ ᱫᱟᱲᱮᱭᱮᱱᱟ, ᱛᱟᱦᱚᱞᱮ ᱟᱢ ᱱᱩᱱᱟᱹᱜ ᱢᱟᱨᱮᱢ ᱠᱟᱹᱭ ᱠᱮᱫᱟ, ᱱᱚᱣᱟ ᱠᱟᱹᱭ ᱵᱟᱢ ᱵᱚᱛᱚᱨᱟᱜ ᱠᱟᱱᱟ, ᱥᱚᱢᱟᱡᱽ ᱵᱟᱢ ᱵᱚᱛᱚᱨᱟᱜ ᱠᱟᱱᱟ, ᱛᱟᱦᱚᱞᱮ ᱟᱢ ᱫᱚ ᱚᱠᱟᱴᱟᱜ ᱮᱢ ᱵᱚᱛᱚᱨᱟᱜᱼᱟ? ᱱᱚᱣᱟ ᱵᱟᱵᱚᱫ ᱛᱮ ᱱᱩᱭ ᱠᱚ ᱫᱚᱢᱚᱱ ᱠᱮᱫᱮᱭᱟ, ᱱᱚᱣᱟ ᱵᱟᱵᱚᱫ ᱛᱮᱠᱚ ᱩᱱᱤ ᱠᱚ ᱯᱟᱠᱲᱟᱣ ᱠᱮᱫᱮᱭᱟ, ᱱᱚᱣᱟ ᱵᱟᱵᱚᱫ ᱛᱮ ᱩᱱᱤ ᱠᱚ ᱢᱤᱫᱴᱟᱝ ᱡᱚᱨᱤᱢᱟᱱᱟ ᱵᱟᱠᱷᱨᱟ ᱠᱚ ᱨᱟᱠᱟᱵ ᱠᱮᱜᱼᱟ᱾ ᱛᱤᱱᱟᱹᱜ ᱜᱟᱱ? ᱚᱱᱟ ᱫᱚᱠᱚ ᱨᱟᱠᱟᱵ ᱞᱮᱫᱟ 20,000, ᱟᱫᱚ 20,000 ᱵᱟᱭ ᱮᱢ ᱞᱮᱫᱟ ᱱᱟᱭᱠᱮ ᱱᱟᱭᱠᱮ ᱨᱮ᱾ ᱩᱱᱤ ᱫᱚ ᱢᱟᱹᱯᱷᱤ ᱢᱟᱜᱟ ᱠᱟᱛᱮᱫ ᱢᱚᱬᱮ ᱦᱚᱲ ᱠᱚ ᱵᱩᱡᱽ ᱠᱮᱫᱟ, ᱢᱟᱹᱡᱷᱤ ᱯᱟᱨᱜᱟᱱᱟ ᱵᱟᱵᱟ ᱠᱚ ᱥᱟᱱᱟᱢ ᱠᱚ ᱵᱩᱡᱽ ᱠᱮᱫᱟ, 5,000 ᱮ ᱮᱢ ᱠᱮᱜᱼᱟ᱾ ᱵᱩᱡᱷᱟᱹᱣ ᱮᱱᱟ᱾ ᱟᱫᱚ ᱡᱮᱦᱮᱛᱩ ᱠᱩᱲᱤ ᱟᱯᱟᱛ ᱠᱟᱱᱟ ᱵᱮᱱ, ᱟᱨ ᱩᱱᱤ ᱦᱚᱸ ᱠᱚᱲᱟ ᱟᱯᱟᱛ, ᱢᱮᱱᱠᱷᱟᱱ ᱩᱱᱤ ᱡᱟᱦᱟᱸ ᱞᱮᱠᱟ ᱦᱟᱸᱜ ᱵᱷᱤᱰᱤᱭᱳ ᱛᱮᱭ ᱥᱩᱴ ᱮᱫ ᱛᱟᱦᱮᱸ ᱠᱟᱱᱟ, ᱟᱫᱚ ᱟᱵᱮᱱᱟᱜ ᱟᱭ ᱩᱢᱟᱹᱱ ᱪᱮᱫ ᱮ ᱞᱟᱹᱭᱮᱫᱟ? ᱪᱮᱫᱟᱜ ᱵᱷᱤᱰᱤᱭᱳ ᱛᱮ ᱥᱩᱴ ᱥᱟᱱᱟ ᱠᱮᱫᱮᱭᱟ? ᱟᱵᱮᱱ ᱵᱮᱱ ᱢᱚᱴᱟᱢᱩᱴᱤ ᱵᱮᱱ ᱞᱟᱹᱭ ᱫᱟᱲᱮᱭᱟᱜᱼᱟ, ᱟᱵᱮᱱ ᱫᱚ ᱵᱟᱵᱮᱱ ᱥᱩᱴ ᱞᱮᱫ ᱫᱚ? ᱟᱹᱞᱤᱧ ᱫᱚ ᱪᱮᱫ ᱚᱱᱟ ᱠᱚᱨᱮᱱᱟᱜ ᱟᱹᱞᱤᱧ ᱫᱚ ᱦᱚᱨᱟ ᱫᱚ ᱵᱟᱹᱞᱤᱧ ᱵᱟᱲᱟᱭᱟ, ᱚᱱᱟ ᱡᱟᱨ ᱡᱚᱱᱱᱚ ᱵᱟᱹᱞᱤᱧ ᱥᱩᱴ ᱞᱮᱫᱟ᱾ ᱟᱨ ᱩᱱᱤ ᱫᱚ ᱡᱟᱦᱟᱸᱭ ᱚᱱᱟ ᱨᱮᱱ ᱢᱤᱫᱴᱟᱝ ᱥᱮᱨᱚᱠᱚᱢ ᱯᱟᱹᱨᱩᱠᱷᱤᱭᱟᱹ ᱠᱟᱱᱟ ᱢᱟᱨᱟᱝ ᱞᱟᱹᱴᱩ ᱢᱳᱵᱟᱭᱤᱞ ᱨᱮᱱ, ᱟᱹᱞᱤᱧ ᱫᱚ ᱚᱱᱟ ᱠᱚ ᱫᱷᱟᱨᱟ ᱫᱚ ᱵᱟᱝᱞᱤᱧ ᱵᱟᱲᱟᱭᱟ ᱟᱨ ᱵᱟᱝᱞᱤᱧ ᱠᱚᱨᱟᱣ ᱠᱟᱫᱟ᱾ ᱟᱨ ᱩᱱᱤ ᱫᱚ ᱦᱚᱭᱛᱳ ᱟᱡ ᱚᱱᱟ ᱴᱷᱮᱱ ᱠᱚ ᱪᱮᱫ ᱞᱮᱠᱟ ᱠᱚ ᱨᱟᱜ ᱨᱚᱲ ᱮᱫᱟ, ᱢᱟᱱᱮ ᱢᱚᱬᱮ ᱦᱚᱲ ᱠᱤᱢᱵᱟ ᱥᱚᱢᱟᱡᱽ ᱨᱮᱱ ᱦᱚᱲ ᱥᱮ ᱯᱟᱨᱜᱟᱱᱟ ᱵᱟᱵᱟ ᱠᱚ ᱥᱮ ᱢᱟᱹᱡᱷᱤ ᱦᱚᱯᱚᱱ ᱠᱚ, ᱚᱱᱟ ᱞᱮᱠᱟᱛᱮ ᱢᱚᱱᱮ ᱦᱚᱭ ᱟᱡ ᱫᱚ ᱱᱚᱜᱼᱚ ᱱᱚᱣᱟ ᱡᱤᱱᱤᱥᱮ ᱵᱷᱤᱰᱤᱭᱳᱭᱮᱫ ᱛᱟᱦᱮᱱᱟ᱾ ᱟᱪᱪᱷᱟ, ᱱᱚᱰᱮ ᱦᱟᱸᱜ ᱠᱟᱹᱴᱤᱡ ᱞᱤᱧ ᱠᱩᱞᱤᱭᱮᱫ ᱵᱮᱱᱟ ᱡᱮ ᱱᱚᱰᱮ ᱫᱚ ᱦᱟᱸᱜ ᱯᱮ ᱜᱟᱞᱢᱟᱨᱟᱣ ᱞᱮᱜᱼᱟ ᱡᱮ ᱢᱳᱵᱟᱭᱤᱞ ᱛᱮ ᱵᱟᱵᱚᱱ ᱥᱩᱴᱟ? ᱦᱮᱸ, ᱱᱚᱰᱮ ᱫᱚ ᱢᱟᱲᱟᱝ ᱨᱮᱜᱮ ᱚᱱᱟ ᱫᱚ ᱣᱟᱨᱱᱤᱝ ᱮᱢ ᱦᱩᱭ ᱞᱮᱱᱟ, ᱵᱟᱝᱵᱚᱱ, ᱱᱚᱣᱟ ᱫᱚᱵᱚᱱ ᱥᱩᱴᱟ, ᱡᱮ ᱢᱳᱵᱟᱭᱤᱞ ᱫᱚ ᱵᱟᱝᱵᱚᱱ ᱤᱭᱩᱡᱟ᱾ ᱢᱟᱱᱮ ᱱᱚᱣᱟ ᱯᱮ ᱜᱟᱞᱢᱟᱨᱟᱣ ᱞᱮᱜᱼᱟ ᱡᱮ ᱱᱚᱣᱟ ᱫᱚ ᱱᱤᱱ ᱢᱟᱨᱟᱝ ᱢᱚᱫᱽᱫᱷᱮ ᱜᱮ ᱱᱚᱣᱟ ᱜᱟᱞᱢᱟᱨᱟᱣ ᱛᱟᱦᱮᱸ ᱦᱚᱪᱚᱣᱟᱱ, ᱫᱤᱥᱚᱢ ᱡᱟᱠ ᱨᱮ ᱟᱞᱚ ᱯᱨᱚᱪᱟᱨᱚᱜ ᱢᱟ? ᱦᱳᱭ, ᱱᱚᱣᱟ ᱫᱚ ᱟᱵᱚ ᱱᱚᱣᱟ ᱵᱷᱤᱛᱨᱤ ᱨᱮᱜᱮ ᱱᱚᱣᱟ ᱡᱤᱱᱤᱥ ᱠᱚᱫᱚ ᱛᱟᱦᱮᱱ ᱛᱟᱵᱚᱱᱟ, ᱱᱚᱣᱟ ᱠᱷᱚᱱᱟᱜ ᱵᱟᱭᱨᱮ ᱡᱮᱢᱚᱱ ᱟᱞᱚ ᱯᱨᱚᱠᱟᱥᱚᱜ ᱢᱟ᱾ ᱟᱪᱪᱷᱟ, ᱮᱱ ᱦᱤᱞᱳᱜᱟᱜ ᱡᱟᱦᱟᱸ ᱫᱩᱯᱲᱩᱵ ᱨᱮ ᱢᱩᱪᱟᱹᱫ ᱪᱮᱫ ᱯᱮ ᱯᱷᱚᱭᱥᱚᱞᱟ ᱠᱮᱜᱼᱟ? ᱮᱱ ᱦᱤᱞᱳᱜ ᱡᱟᱦᱟᱸ ᱯᱮ ᱫᱩᱲᱩᱵ ᱞᱮᱱᱟ, ᱪᱮᱫ ᱯᱮ ᱜᱟᱞᱢᱟᱨᱟᱣ ᱜᱚᱴᱟ ᱠᱮᱜᱼᱟ? ᱚᱠᱟᱴᱟᱜ ᱮᱱ ᱦᱤᱞᱳᱜ ᱫᱚ ᱵᱟᱝ ᱵᱩᱡᱽ᱾ ᱡᱮᱫᱤᱱ ᱦᱤᱞᱳᱜ ᱢᱳᱵᱟᱭᱤᱞ ᱥᱚᱢᱚᱥᱥᱟ, ᱡᱮᱫᱤᱱ ᱦᱤᱞᱳᱜ ᱠᱷᱟᱹᱨᱟᱹᱭ ᱞᱟᱜ ᱵᱮᱯᱟᱨ ᱨᱮ ᱡᱟᱦᱟᱸ ᱵᱮᱱ ᱮᱢᱮᱱ ᱫᱚ, ᱥᱮᱫᱤᱱ ᱦᱤᱞᱳᱜ᱾ ᱚᱱᱟ ᱤᱱᱟᱹ ᱦᱤᱞᱳᱜ ᱚᱱᱟ ᱫᱩᱯᱲᱩᱵ ᱨᱮᱜᱮ ᱟᱞᱮ ᱫᱚ ᱱᱚᱣᱟ ᱫᱚ ᱠᱚᱫᱚ ᱢᱮᱴᱢᱟᱴ ᱠᱮᱫᱟ ᱠᱚ᱾ ᱟᱫᱚ ᱚᱱᱟ ᱫᱚ ᱪᱮᱫ ᱞᱤᱧ ᱢᱮᱱᱟ, ᱚᱱᱟ ᱫᱚ ᱵᱟᱱᱟᱨ ᱯᱟᱦᱴᱟ ᱠᱷᱚᱱᱟᱜ ᱚᱱᱟ ᱴᱷᱮᱱ ᱫᱚ ᱠᱟᱹᱴᱤᱡ ᱜᱚᱱᱰᱚᱜᱳᱞ ᱨᱟᱠᱟᱵ ᱮᱱᱟ᱾ ᱫᱚᱨᱥᱚᱠ ᱠᱚ ᱮᱵᱚᱝ ᱱᱩᱠᱩ ᱢᱟᱹᱡᱷᱤ ᱢᱟᱯᱟᱡᱷᱤ ᱠᱚ ᱟᱨᱚ ᱟᱭᱢᱟ ᱜᱟᱱ ᱟᱹᱛᱩ ᱨᱮᱱ ᱠᱚ ᱫᱩᱲᱩᱵ ᱮᱱᱟ, ᱜᱚᱱᱰᱚᱜᱳᱞ ᱦᱩᱭᱱᱟ᱾ ᱱᱚᱣᱟ ᱢᱟᱲᱟᱝ ᱨᱮᱜᱮ ᱡᱮ ᱟᱞᱮ ᱟᱯᱚᱛᱛᱤ ᱞᱮ ᱢᱮᱛᱟᱜ ᱯᱮ ᱛᱟᱦᱮᱱ ᱡᱮ ᱟᱞᱚᱯᱮ ᱤᱭᱩᱡᱟ ᱚᱱᱟ ᱢᱳᱵᱟᱭᱤᱞ ᱠᱚ, ᱢᱮᱱ ᱠᱟᱛᱮ ᱨᱮᱦᱚᱸ ᱵᱟᱝ ᱯᱮ ᱤᱭᱩᱡᱽ ᱮᱫᱟ᱾ ᱟᱯᱮ ᱫᱚ ᱱᱚᱣᱟ ᱥᱚᱢᱟᱡᱽ ᱵᱟᱝ ᱯᱮ ᱵᱚᱛᱚᱨᱟᱜ ᱠᱟᱱᱟ, ᱥᱚᱢᱟᱡᱽ ᱟᱯᱮ ᱯᱮ ᱵᱮᱵᱟᱹᱲᱤᱡ ᱠᱟᱹᱢᱤ ᱟᱠᱟᱫ ᱨᱮᱦᱚᱸ ᱱᱚᱣᱟ ᱦᱚᱨᱟ ᱯᱮ ᱟᱯᱮ ᱫᱚᱯᱮ ᱥᱟᱵ ᱮᱫᱟ, ᱛᱟᱦᱚᱞᱮ ᱟᱯᱮ ᱫᱚ ᱱᱚᱣᱟ ᱫᱚ ᱥᱚᱢᱟᱡᱽ ᱫᱚ ᱪᱮᱫ ᱦᱚᱸ ᱵᱟᱝ ᱯᱮ ᱢᱚᱱᱮᱭᱮᱫᱟ᱾ ᱡᱟᱨ ᱡᱚᱱᱱᱮ ᱱᱩᱠᱩ ᱥᱚᱢᱟᱡᱽ ᱨᱮᱱ ᱦᱚᱲ ᱥᱮ ᱯᱟᱨᱜᱟᱱᱟ ᱵᱟᱵᱟ ᱠᱚ ᱥᱮ ᱢᱟᱹᱡᱷᱤ ᱦᱚᱯᱚᱱ ᱠᱚ ᱟᱨᱚ ᱚᱱᱮᱠ ᱠᱤᱪᱷᱩ ᱟᱹᱛᱩ ᱨᱮᱱ ᱢᱚᱬᱮ ᱦᱚᱲ ᱠᱚ ᱛᱟᱦᱮᱸ ᱠᱟᱱᱟ, ᱱᱚᱣᱟ ᱚᱱᱟ ᱠᱚ ᱥᱟᱵ ᱨᱟᱠᱟᱵ ᱠᱮᱜᱼᱟ᱾ ᱦᱳᱭ, ᱟᱫᱚ ᱮᱱᱦᱤᱞᱳᱜ ᱫᱚ ᱪᱮᱫ ᱦᱩᱭᱱᱟ? ᱜᱟᱞᱢᱟᱨᱟᱣ ᱫᱚ ᱪᱟᱵᱟᱭᱮᱱᱟ ᱚᱸᱰᱮ ᱜᱮ? ᱚᱸᱰᱮ ᱜᱮ ᱚᱱᱟ ᱫᱚ ᱢᱮᱴ ᱢᱟᱴ ᱵᱟᱲᱟᱭᱮᱱᱟ, ᱚᱸᱰᱮ ᱜᱮ ᱢᱮᱴ ᱢᱟᱴ ᱵᱟᱲᱟᱭᱮᱱᱟ᱾ ᱟᱪᱪᱷᱟ, ᱚᱱᱟ ᱛᱟᱭᱱᱚᱢ ᱟᱨ ᱪᱮᱫ ᱠᱟᱹᱢᱤ ᱯᱮ ᱥᱟᱵ ᱠᱮᱜᱼᱟ? ᱛᱤᱥ ᱟᱨᱚ ᱯᱮ ᱫᱩᱯᱲᱩᱵ ᱞᱮᱱᱟ ᱥᱮ ᱛᱟᱨᱯᱚᱨ ᱯᱮ ᱪᱮᱫ ᱯᱮ ᱪᱤᱠᱟᱹ ᱠᱮᱫᱟ? ᱚᱱᱟ ᱯᱚᱨᱮ ᱫᱩᱯᱲᱩᱵ ᱦᱩᱭ ᱞᱮᱱᱟ ᱢᱚᱴᱟᱢᱩᱴᱤ, ᱟᱫᱚ ᱪᱮᱫ, ᱟᱥᱟᱲ ᱵᱚᱸᱜᱟ ᱞᱮ ᱫᱩᱲᱩᱵ ᱞᱮᱱᱟ, ᱤᱱᱟᱹ ᱛᱚ ᱚᱵᱷᱟᱵᱽ ᱚᱵᱷᱤᱡᱳᱜᱽ ᱛᱟᱦᱮᱸ ᱠᱟᱱᱟ᱾ ᱟᱫᱚ ᱮᱱ ᱮᱨᱟᱯᱷᱚᱨ ᱫᱤᱱ ᱥᱮᱴᱮᱨᱮᱱᱟ, ᱮᱨᱟᱯᱷᱚᱨ ᱫᱤᱱ ᱨᱮᱫᱚ ᱥᱟᱱᱟᱢ ᱡᱮ ᱡᱟᱦᱟᱨ ᱦᱚᱲ ᱟᱯᱟᱱ ᱟᱹᱯᱤᱱ ᱱᱤᱡᱮ ᱱᱤᱡᱮ ᱠᱟᱹᱢᱤ ᱦᱚᱨᱟ ᱠᱚ ᱛᱤᱭᱳᱜ ᱠᱮᱜᱼᱟ᱾ ᱟᱫᱚ ᱩᱱᱨᱮ ᱦᱩᱭ ᱵᱟᱲᱟᱭᱮᱱᱟ ᱡᱮ ᱟᱫᱚ ᱱᱤᱛᱚᱝ ᱫᱚ ᱵᱟᱝ ᱛᱟᱵᱚᱱᱟ, ᱱᱤᱛᱚᱝ ᱫᱚ ᱟᱥᱟᱲ ᱵᱚᱸᱜᱟ ᱥᱨᱟᱵᱚᱱ ᱫᱤᱱ ᱯᱟᱲᱟᱣᱮᱱᱟ, ᱠᱮᱪ ᱠᱮᱪ ᱫᱤᱱ, ᱡᱚᱛᱚ ᱠᱚᱣᱟᱜ ᱥᱟᱱᱟᱢ ᱦᱚᱲᱟᱜ ᱜᱮ ᱱᱤᱡᱮ ᱱᱤᱡᱮ ᱠᱟᱹᱢᱤ ᱦᱚᱨᱟ ᱢᱮᱱᱟᱜ ᱛᱟᱵᱚᱱᱟ, ᱦᱩᱲᱩ ᱤᱛᱟᱹ ᱠᱚ, ᱨᱟᱹᱱᱩ ᱠᱚ ᱮᱨ ᱟᱯᱷᱚᱨ ᱮᱵᱚᱝ ᱨᱚᱦᱚᱭ ᱮᱢᱟᱱ ᱠᱚ, ᱮᱭᱥᱚᱵ ᱠᱟᱹᱢᱤ ᱦᱚᱨᱟ ᱫᱚ ᱟᱫᱚ ᱢᱮᱱᱫᱟ ᱱᱚᱣᱟ ᱠᱚ ᱯᱟᱨᱚᱢ ᱦᱚᱪᱚᱣᱟᱜ ᱮᱵᱚᱝ ᱱᱚᱣᱟ ᱠᱚ ᱥᱟᱠᱥᱮᱥ ᱦᱚᱪᱚᱣᱟᱜ᱾ ᱟᱸᱜᱷᱟᱲ ᱵᱚᱸᱜᱟ ᱫᱟᱞ ᱢᱟᱸᱰᱟ ᱠᱟᱛᱮᱫ ᱥᱮ ᱯᱩᱥ ᱵᱚᱸᱜᱟ ᱵᱚᱱ ᱫᱟᱞ ᱢᱟᱸᱰᱟ ᱠᱟᱛᱮᱫ ᱱᱚᱣᱟ ᱦᱩᱲᱩ ᱠᱚᱫᱚ ᱵᱚᱱ ᱠᱷᱚᱲ ᱟᱫᱮᱨ ᱞᱮᱜᱮ, ᱛᱟᱨᱯᱚᱨᱮ ᱚᱱᱟ ᱢᱟᱜᱽ ᱵᱚᱸᱜᱟ ᱥᱮᱫ ᱵᱚᱱ ᱫᱩᱲᱩᱵ ᱛᱤᱸᱜᱩᱱᱟ᱾ ᱛᱚ ᱢᱟᱜᱽ ᱵᱚᱸᱜᱟ ᱨᱮ ᱡᱚᱠᱷᱚᱱ ᱫᱩᱲᱩᱵ ᱛᱤᱸᱜᱩ ᱨᱮᱱᱟᱜ ᱟᱞᱳᱪᱚᱱᱟ ᱥᱤᱫᱽᱫᱷᱟᱱᱛᱚ ᱦᱩᱭᱱᱟ, ᱩᱱᱫᱚ ᱵᱟᱨᱤᱫᱟᱥ ᱛᱟᱦᱮᱸ ᱠᱟᱱ ᱜᱮᱭᱟ᱾ ᱛᱚ ᱵᱟᱨᱤᱫᱟᱥ ᱚᱱᱟ ᱠᱚᱫᱚ ᱟᱡ ᱠᱤᱪᱷᱩ ᱜᱟᱱ ᱦᱚᱲ ᱱᱤᱭᱮ ᱛᱷᱤᱭᱮ ᱛᱮ ᱱᱚᱣᱟ ᱫᱚᱭ ᱮᱛᱚᱦᱚᱵ ᱠᱮᱫᱟᱭ᱾ ᱮᱨᱯᱚᱨᱮ ᱱᱩᱠᱩ ᱢᱟᱹᱡᱷᱤ ᱠᱚ ᱥᱮ ᱢᱟᱹᱡᱷᱤ ᱨᱮᱱ ᱦᱚᱯᱚᱱ ᱠᱚ, ᱩᱱᱠᱩ ᱫᱚ ᱵᱟᱭ ᱵᱟᱲᱟᱭ ᱦᱚᱪᱚ ᱞᱮᱫ ᱠᱚᱣᱟ ᱩᱱᱤ ᱵᱟᱨᱤᱫᱟᱥ ᱢᱟᱱᱰᱤ ᱫᱚ᱾ ᱡᱟᱨ ᱡᱚᱱᱱᱮ ᱩᱱᱠᱩ ᱢᱟᱹᱡᱷᱤ ᱠᱚ, ᱢᱟᱹᱡᱷᱤ ᱦᱚᱲ ᱟᱨ ᱢᱟᱹᱡᱷᱤ ᱦᱚᱯᱚᱱ ᱠᱚᱠᱚ ᱢᱮᱱ ᱦᱚᱪᱚ ᱠᱮᱫᱟ ᱡᱮ ᱟᱞᱮ ᱫᱚ ᱮᱱᱟᱝ ᱫᱚ ᱠᱚᱭ ᱠᱮᱫ ᱞᱮᱭᱟ ᱯᱳᱭᱞᱳ ᱨᱮ, ᱟᱨ ᱡᱚᱠᱷᱚᱱ ᱱᱩᱭᱮ ᱢᱟᱴ ᱢᱮᱴ ᱫᱟᱭ ᱥᱮ ᱱᱩᱭᱮ ᱱᱚᱣᱟ ᱥᱤᱫᱽᱫᱷᱟᱱᱛᱚ ᱠᱮᱫᱟᱭ, ᱚᱠᱟ ᱞᱮᱠᱟᱛᱮ ᱥᱤᱫᱽᱫᱷᱟᱱᱛᱚ ᱠᱮᱫᱟ, ᱚᱠᱚᱭ ᱱᱤᱭᱮᱛᱮ ᱥᱤᱫᱽᱫᱷᱟᱱᱛᱚ ᱠᱮᱫᱟ? ᱟᱵᱚ ᱱᱩᱭ ᱜᱮᱛᱚ ᱡᱚᱛᱚ ᱦᱚᱲ ᱛᱮᱜᱮ ᱫᱚᱵᱚᱱ ᱢᱤᱫᱴᱤᱡ ᱯᱟᱨᱜᱟᱱᱟ ᱵᱟᱵᱟ ᱵᱚᱱ ᱵᱮᱱᱟᱣ ᱠᱟᱫᱮᱭᱟ, ᱚᱛᱷᱚᱪᱚ ᱱᱤᱛᱚᱝ ᱫᱚ ᱪᱮᱫᱟᱜ ᱵᱟᱭ ᱵᱟᱲᱟᱭ ᱦᱚᱪᱚ ᱞᱮᱫ ᱵᱚᱱᱟᱭ? ᱚᱱᱟ ᱠᱚ ᱢᱟᱹᱡᱷᱤ ᱠᱚ ᱟᱨ ᱢᱟᱹᱡᱷᱤ ᱦᱚᱯᱚᱱ ᱠᱚᱠᱚ ᱥᱮ ᱟᱨᱚ ᱵᱟᱭᱨᱮ ᱨᱮᱱ ᱠᱚ ᱛᱟᱦᱮᱸ ᱠᱟᱱᱟ, ᱚᱱᱟ ᱠᱚ ᱥᱟᱵ ᱫᱟᱲᱮ ᱠᱟᱛᱮᱫ ᱠᱚ ᱚᱱᱟ ᱨᱮᱱ ᱠᱚ ᱢᱟᱱᱮ ᱠᱚ ᱚᱸᱰᱮ ᱠᱚ ᱢᱩᱪᱟᱹᱫ ᱠᱟᱜᱼᱟ᱾ ᱟᱫᱚ ᱯᱚᱨᱮᱨ ᱵᱟᱨ ᱡᱚᱠᱷᱚᱱ ᱫᱩᱲᱩᱵ ᱵᱟᱲᱟ ᱠᱟᱛᱮᱫ ᱛᱚᱠᱷᱚᱱ ᱱᱚᱣᱟ ᱴᱷᱟᱹᱣᱠᱟᱹ ᱞᱮᱫᱟᱭ᱾ ᱦᱟᱯᱮ, ᱦᱟᱯᱮ, ᱱᱚᱰᱮ ᱦᱟᱸᱜ ᱱᱟᱥᱮᱱᱟᱜ ᱞᱤᱧ ᱮᱥᱮᱫ ᱵᱮᱱᱟ᱾ ᱢᱟᱱᱮ ᱡᱟᱭᱦᱳᱠ, ᱚᱸᱰᱮ ᱫᱚ ᱦᱟᱸᱜ ᱯᱚᱨᱮ ᱵᱮᱱ ᱦᱤᱡᱩᱜᱼᱟ᱾ ᱠᱟᱹᱴᱤᱡ ᱞᱟᱦᱟ ᱨᱮ ᱱᱟᱥᱮᱱᱟᱜ ᱞᱤᱧ ᱮᱸᱰᱟᱜ ᱦᱚᱴᱚ ᱟᱠᱟᱫᱟ, ᱡᱟᱦᱟᱸ ᱦᱟᱸᱰᱮ ᱞᱤᱧ ᱟᱸᱡᱚᱢ ᱠᱮᱫᱟ ᱡᱮᱫᱤᱱ ᱦᱤᱞᱳᱜ ᱠᱷᱟᱹᱨᱟᱹᱭ ᱞᱟᱜ ᱵᱟᱠᱷᱨᱟ 5-5 ᱟᱵᱮᱱᱟᱜ ᱠᱟᱛᱷᱟ ᱞᱮᱠᱟᱛᱮ 10 ᱵᱮᱱ ᱮᱢ ᱠᱮᱫᱟ, ᱠᱚᱲᱟ ᱯᱟᱦᱴᱟᱣᱟᱜ ᱠᱟᱛᱷᱟ ᱞᱮᱠᱟᱛᱮ 10-10 20 ᱵᱮᱱ ᱮᱢ ᱠᱮᱫᱟ, ᱟᱡ ᱩᱱᱤᱭ ᱞᱟᱹᱭᱮᱜᱼᱟ᱾ ᱟᱨ ᱢᱳᱵᱟᱭᱤᱞ ᱧᱩᱛᱩᱢ ᱛᱮ ᱟᱡ ᱡᱟᱦᱟᱸᱭ ᱫᱳᱥ ᱠᱮᱜᱼᱟ, ᱠᱟᱹᱭ ᱠᱮᱜᱼᱟ, ᱚᱱᱟ ᱧᱩᱛᱩᱢ ᱛᱮ ᱟᱡ 5 ᱮ ᱮᱢ ᱠᱮᱜᱼᱟ᱾ ᱟᱫᱚ ᱚᱱᱟ ᱵᱟᱫ ᱠᱟᱛᱮᱫ ᱠᱷᱟᱹᱨᱟᱹᱭ ᱞᱟᱜ ᱜᱮ ᱟᱵᱮᱱ ᱫᱚᱵᱮᱱ ᱢᱮᱛᱟᱜ ᱠᱟᱱᱟ ᱦᱟᱸᱜ ᱡᱮ ᱩᱱᱠᱩ ᱠᱚ ᱫᱩᱲᱩᱵ ᱟᱠᱟᱱᱟ, ᱠᱟᱨᱚᱱ ᱞᱟᱡ ᱠᱚ ᱫᱮᱭᱟ ᱠᱟᱛᱮᱫ ᱠᱚ ᱦᱮᱡ ᱟᱠᱟᱱᱟ, ᱥᱚᱝᱥᱟᱨ ᱵᱟᱹᱜᱤ ᱠᱟᱛᱮᱫ ᱠᱚ ᱦᱮᱡ ᱟᱠᱟᱱᱟ, ᱚᱱᱟ ᱧᱩᱛᱩᱢ ᱛᱮ ᱡᱟᱦᱟᱸ ᱵᱮᱱ ᱮᱢ ᱠᱮᱜᱼᱟ ᱟᱵᱮᱱᱟᱜ ᱠᱟᱛᱷᱟ ᱞᱮᱠᱟᱛᱮ᱾ ᱢᱮᱱᱠᱷᱟᱱ ᱩᱱᱤᱭ ᱢᱮᱱᱮᱜᱼᱟ ᱠᱷᱟᱹᱨᱟᱹᱭ ᱞᱟᱜ ᱫᱚ ᱵᱷᱮᱜᱟᱨ, ᱟᱨᱚ ᱡᱟᱦᱟᱸ ᱤᱧ 5 ᱤᱧ ᱮᱢ ᱠᱮᱜᱼᱟ ᱚᱱᱟ ᱢᱟ ᱤᱧᱟᱹᱜ ᱠᱟᱹᱭ ᱞᱮᱠᱟᱛᱮ, ᱢᱮᱱᱠᱷᱟᱱ ᱟᱨᱚ ᱦᱟᱸᱜ ᱡᱟᱦᱟᱸ ᱡᱚᱢ ᱧᱩ ᱵᱟᱵᱚᱫ ᱛᱮ ᱱᱚᱣᱟ ᱫᱚ ᱟᱨᱚ 10-10 20 ᱞᱤᱧ ᱮᱢ ᱟᱠᱟᱜᱼᱟ᱾ ᱢᱟᱱᱮ ᱴᱳᱴᱟᱞᱮ ᱢᱮᱱᱮᱜᱼᱟ ᱡᱮ ᱮᱱᱦᱤᱞᱳᱜ 10-10 20 ᱟᱨ ᱢᱳᱵᱟᱭᱤᱞ ᱯᱷᱩᱨᱟᱹᱱ ᱵᱟᱠᱷᱨᱟ 5, ᱟᱨᱚ ᱡᱟᱦᱟᱸ ᱡᱚᱢ ᱧᱩ ᱵᱟᱠᱷᱨᱟ ᱚᱱᱟ 10-10 20, ᱴᱳᱴᱟᱞ 45,000 ᱴᱟᱠᱟᱭ ᱞᱟᱹᱭᱮᱜᱼᱟ᱾ ᱚᱱᱟ ᱫᱚᱠᱚ ᱢᱮᱱ ᱠᱮᱜᱼᱟ ᱢᱟᱹᱡᱷᱤ ᱮᱵᱚᱝ ᱢᱟᱹᱡᱷᱤ ᱨᱮᱱ ᱦᱚᱯᱚᱱ ᱮᱵᱚᱝ ᱯᱟᱨᱜᱟᱱᱟ ᱵᱟᱵᱟ ᱠᱚ ᱢᱮᱱᱫᱟ, ᱟᱵᱮᱱ ᱵᱟᱨ ᱯᱚᱠᱠᱷᱚ ᱵᱮᱱ ᱠᱟᱹᱭ ᱠᱮᱫᱟ, ᱟᱵᱮᱱ ᱱᱩᱱᱟᱹᱜ ᱜᱟᱱ ᱠᱟᱹᱭ ᱨᱮ ᱟᱵᱮᱱ ᱵᱟᱝᱵᱮᱱ ᱫᱟᱭᱤᱛᱛᱚ ᱯᱟᱞᱚᱱ ᱵᱟᱝᱵᱮᱱ ᱦᱟᱛᱟᱣ ᱮᱫᱟ, ᱡᱮ ᱥᱚᱢᱟᱡᱽ ᱵᱟᱝᱵᱮᱱ ᱵᱚᱛᱚᱨᱟᱜ ᱠᱟᱱᱟ, ᱥᱚᱢᱟᱡᱽ ᱫᱚ ᱛᱤᱱ ᱢᱟᱨᱟᱝᱟ ᱱᱚᱣᱟ ᱫᱚ ᱵᱟᱝᱵᱮᱱ ᱵᱩᱡᱽ ᱫᱟᱲᱮ ᱠᱟᱫᱟ᱾ ᱛᱚ ᱚᱱᱟ ᱞᱮᱠᱟᱛᱮ ᱩᱱᱠᱩ ᱠᱚ ᱨᱟᱜ ᱨᱚᱲ ᱠᱮᱫᱟ, ᱡᱟᱦᱟᱸ ᱫᱤᱥᱩᱣᱟᱹ ᱨᱮᱱ ᱦᱚᱲ, ᱥᱚᱢᱟᱡᱽ ᱨᱮᱱ ᱦᱚᱲ, ᱟᱵᱮᱱ ᱠᱟᱭ ᱵᱟᱠᱷᱨᱟ 15-15 30 ᱞᱟᱜᱟᱣ ᱵᱮᱱᱟ᱾ ᱱᱤᱭᱟᱹ ᱜᱮᱠᱚ ᱨᱚᱲ ᱠᱟᱫᱟ, ᱚᱱᱟ ᱫᱚᱞᱤᱧ ᱡᱟ ᱞᱤᱧ ᱦᱮᱱᱰ ᱳᱵᱷᱟᱨ ᱠᱟᱫ ᱜᱮᱭᱟ ᱚᱱᱟ ᱫᱚ᱾ ᱚᱱᱟ ᱫᱚ ᱠᱷᱟᱹᱨᱟᱹᱭ ᱞᱟᱜ ᱵᱟᱫᱮ 15-15 30? ᱚᱱᱟ ᱫᱚ ᱵᱟᱫᱮ ᱚᱱᱟ ᱫᱚ᱾ ᱟᱨ ᱚᱱᱟ 5-5 10, ᱚᱱᱟ ᱵᱟᱫᱮ ᱱᱚᱣᱟ 15-15 30᱾ ᱚ, ᱟᱪᱪᱷᱟ, ᱟᱪᱪᱷᱟ᱾ ᱠᱷᱟᱹᱨᱟᱹᱭ ᱞᱟᱜ ᱡᱟᱦᱟᱸ 5-5 ᱟᱵᱮᱱ ᱵᱮᱱ ᱢᱮᱱᱮᱜᱼᱟ, ᱚᱱᱟ ᱵᱟᱫᱮ 15-15 30? 30, ᱚᱱᱟ, ᱦᱮᱸ, ᱠᱷᱟᱹᱨᱟᱹᱭ ᱞᱟᱜ ᱵᱟᱫᱮ ᱢᱟᱱᱮ 15-15 30᱾ ᱟᱫᱚ ᱱᱚᱰᱮ ᱜᱮᱞᱤᱧ ᱠᱩᱞᱤ ᱧᱚᱜ ᱮᱫ ᱵᱮᱱᱟ, ᱡᱟᱦᱟᱸ ᱫᱚ 5-5 ᱠᱷᱟᱹᱨᱟᱹᱭ ᱞᱟᱜ ᱵᱟᱠᱷᱨᱟ ᱡᱚᱢ ᱧᱩ ᱡᱟᱦᱟᱸ ᱵᱮᱱ ᱢᱮᱱᱮᱜᱼᱟ, ᱟᱨᱚ 15-15 ᱡᱟᱦᱟᱸ 30, ᱢᱟᱱᱮ ᱴᱳᱴᱟᱞ ᱟᱵᱮᱱ ᱫᱚ ᱦᱟᱸᱜ 20 ᱦᱩᱭᱩᱜ ᱠᱟᱱ ᱛᱟᱵᱮᱱᱟ, 15 ᱟᱨ ᱱᱚᱣᱟᱴᱟᱜ 5, ᱛᱟᱦᱞᱮ ᱱᱚᱣᱟ ᱫᱚ ᱡᱚᱛᱚ ᱠᱚᱜᱮ ᱡᱚᱢ ᱧᱩ ᱞᱟᱹᱜᱤᱫ ᱜᱮ? ᱱᱚᱣᱟ ᱠᱚᱫᱚ ᱚᱱᱮ ᱡᱟᱭ ᱡᱮᱢᱚᱱ ᱫᱟᱭ ᱫᱳᱥ ᱞᱮᱠᱟᱛᱮ, ᱚᱱᱟ ᱞᱮᱠᱟᱛᱮ ᱚᱱᱟ ᱦᱚᱨᱟ ᱠᱚᱫᱚ ᱥᱟᱵ ᱟᱠᱟᱱᱟ᱾ ᱡᱮᱢᱚᱱ ᱚᱱᱮ ᱠᱷᱟᱹᱨᱟᱹᱭ ᱞᱟᱜ ᱵᱟᱠᱷᱨᱟ 5-5 10, ᱟᱨ ᱩᱱᱤ ᱠᱚᱲᱟ ᱯᱟᱦᱴᱟ ᱠᱷᱚᱱᱟᱜ ᱡᱟᱦᱟᱸᱭ ᱢᱳᱵᱟᱭᱤᱞ ᱛᱮ ᱤᱭᱩᱡᱮᱫ ᱛᱟᱦᱮᱱ, ᱚᱱᱟ ᱵᱟᱵᱚᱫ ᱛᱮ 20,000 ᱠᱚ ᱫᱟᱹᱵᱤ ᱞᱮᱫᱮᱭᱟ᱾ ᱛᱟᱨ ᱡᱚᱱᱱᱚ ᱨᱟᱜ ᱨᱚᱲ ᱠᱟᱛᱮ, ᱦᱤᱥᱟᱹᱵ ᱠᱟᱛᱮ, ᱟᱫᱚ ᱠᱚ ᱥᱚᱢᱟᱡᱽ ᱨᱮᱱ ᱦᱚᱲ ᱠᱚ ᱵᱩᱡᱽ ᱠᱮᱫᱟ, ᱩᱱᱟᱹᱜ ᱫᱚ ᱵᱟᱵᱚᱱ ᱫᱟᱹᱵᱤ ᱫᱟᱵᱟᱭᱟ, ᱟᱵᱚ ᱫᱚ 5,000 ᱴᱟᱠᱟ ᱨᱮᱵᱚᱱ ᱛᱤᱸᱜᱩᱱᱟ᱾ ᱟᱫᱚ 5,000 ᱠᱚ ᱚᱱᱛᱮ ᱠᱚ ᱫᱟᱹᱵᱤ ᱠᱮᱫᱟ, ᱚᱱᱟ ᱠᱚ ᱦᱟᱛᱟᱣ ᱠᱮᱫᱟ᱾ ᱮᱨᱯᱚᱨᱮ ᱚᱱᱟᱨ ᱯᱚᱨᱮ ᱡᱚᱠᱷᱚᱱ ᱜᱟᱞᱢᱟᱨᱟᱣ ᱪᱟᱹᱞᱩᱜ ᱠᱟᱱᱟ, ᱚᱱᱟ ᱠᱷᱮᱛᱨᱮ ᱢᱟᱡᱷᱠᱷᱟᱱᱮ ᱩᱱᱤ ᱠᱚᱲᱟ ᱯᱟᱦᱴᱟ, ᱢᱟᱱᱮ ᱡᱟᱶᱟᱭ ᱵᱟᱹᱵᱩ ᱟᱡ ᱫᱟᱫᱟ, ᱡᱟᱦᱟᱸ ᱱᱤᱛᱚᱝ ᱮ ᱨᱟᱜ ᱨᱚᱲ ᱠᱮᱫᱟ ᱟᱵᱮᱱ ᱥᱟᱶᱛᱮ, ᱩᱱᱤᱜᱮ ᱱᱚᱣᱟ ᱠᱟᱛᱷᱟ ᱫᱚᱭ ᱢᱮᱱ, ᱥᱚᱢᱟᱡᱽ ᱨᱮᱱ ᱦᱚᱲ ᱠᱚ ᱢᱮᱱ ᱠᱮᱫᱟ, ᱡᱟᱦᱟᱸᱭ ᱡᱟᱦᱟᱸ ᱢᱳᱵᱟᱭᱤᱞ ᱢᱮᱱᱟᱜ ᱛᱟᱯᱮᱭᱟ, ᱱᱚᱣᱟ ᱠᱚᱫᱚ ᱵᱚᱱᱫᱚ ᱠᱟᱜ ᱯᱮ, ᱱᱚᱣᱟ ᱫᱚ ᱥᱴᱚᱯ ᱫᱚᱦᱚ ᱠᱟᱜ ᱯᱮ, ᱱᱚᱣᱟ ᱫᱚ ᱟᱞᱚᱯᱮ ᱠᱟᱞᱪᱟᱨᱟ᱾ ᱚᱱᱟ ᱫᱚ ᱢᱟᱲᱟᱝ ᱨᱮᱠᱚ ᱣᱟᱨᱱᱤᱝ ᱠᱚ ᱮᱢ ᱟᱠᱟᱫ ᱠᱚᱣᱟ᱾ ᱚᱛᱷᱚᱪᱚ ᱮᱢ ᱠᱟᱛᱮ ᱨᱮᱦᱚᱸ ᱩᱱᱤ ᱠᱚᱲᱟ ᱯᱟᱦᱴᱟ ᱡᱟᱦᱟᱸᱭ ᱡᱟᱶᱟᱭ ᱟᱯᱟᱛ, ᱟᱡ ᱫᱟᱫᱟ, ᱩᱱᱤ ᱵᱷᱤᱛᱨᱤ ᱵᱷᱤᱛᱨᱤ ᱛᱮ ᱩᱱᱤ ᱫᱚᱭ ᱱᱚᱣᱟ ᱠᱚᱫᱚᱭ ᱥᱟᱵ ᱨᱟᱠᱟᱵ ᱠᱮᱜᱼᱟᱭ᱾ ᱡᱚᱠᱷᱚᱱ ᱩᱱᱤ ᱯᱟᱨᱜᱟᱱᱟ ᱵᱟᱵᱟᱭ ᱨᱟᱜ ᱨᱚᱲ ᱮᱫᱟ, ᱥᱩᱨᱦᱟ ᱦᱮᱡ ᱟᱠᱟᱱᱟ ᱡᱮ ᱱᱚᱣᱟ ᱫᱚᱵᱚᱱ ᱱᱚᱝᱠᱟ ᱥᱤᱫᱽᱫᱷᱟᱱᱛᱚᱭᱟ, ᱱᱚᱣᱟ ᱫᱚ ᱦᱟᱱᱠᱟ ᱜᱚᱴᱟᱭᱟᱵᱚᱱ, ᱱᱚᱣᱟ ᱫᱚᱵᱚᱱ ᱱᱚᱝᱠᱟᱭᱟ, ᱚᱱᱟ ᱢᱟᱡᱷᱠᱷᱟᱱᱮ ᱥᱟᱵ ᱦᱚᱪᱚᱭᱮᱱᱟ᱾ ᱛᱚ ᱥᱟᱵ ᱦᱚᱪᱚᱭᱮᱱ ᱠᱷᱟᱱ ᱚᱱᱟ ᱠᱚ ᱥᱟᱵ ᱫᱟᱲᱮᱭᱮᱱᱟ, ᱚᱱᱛᱮ ᱫᱚ ᱠᱟᱹᱢᱤ ᱫᱚ ᱜᱮᱯ ᱮᱱᱟ, ᱜᱚᱞᱯᱷᱚ ᱠᱚᱫᱚ ᱥᱟᱱᱟᱢ ᱚᱯᱷ ᱮᱱᱟ, ᱱᱚᱣᱟ ᱦᱟᱣᱪᱟᱨ ᱨᱮ ᱨᱟᱠᱟᱵ ᱮᱱᱟ᱾ ᱟᱫᱚ ᱚᱱᱟ ᱴᱷᱮᱱ ᱦᱟᱣᱪᱟᱨ ᱨᱮ ᱩᱱᱤ ᱚᱱᱟ ᱴᱷᱮᱱ ᱠᱚ ᱚᱱᱮᱠ ᱠᱤᱪᱷᱩ ᱠᱚ ᱦᱟᱵᱲᱟ ᱫᱟᱵᱲᱟ ᱤᱛᱛᱟᱫᱤ ᱵᱚᱦᱩᱛ ᱠᱤᱪᱷᱩ ᱠᱚ ᱢᱮᱛᱟᱭᱟ, ᱟᱵᱮᱱ ᱫᱚ ᱱᱚᱣᱟ ᱫᱚᱵᱮᱱ ᱠᱮᱯᱟᱥᱤᱴᱤ ᱚᱢᱩᱠ ᱛᱚᱥᱩᱠ᱾ ᱡᱟᱭᱦᱳᱠ, ᱟᱹᱞᱤᱧ ᱫᱚᱞᱤᱧ ᱥᱚᱢᱟᱫᱷᱟᱱ ᱠᱮᱫ ᱜᱮᱭᱟ᱾ ᱟᱹᱞᱤᱧ ᱫᱚ ᱵᱟᱵᱟ ᱱᱚᱣᱟ ᱠᱚᱫᱚ ᱟᱹᱞᱤᱧ ᱫᱚ ᱵᱟᱲᱟᱭ ᱦᱚᱸ ᱵᱟᱹᱞᱤᱧ ᱵᱟᱲᱟᱭᱟ, ᱟᱹᱞᱤᱧ ᱤᱭᱩᱡᱽ ᱦᱚᱸ ᱵᱟᱹᱞᱤᱧ ᱵᱟᱲᱟᱭᱟ, ᱟᱹᱞᱤᱧ ᱫᱚ ᱪᱮᱫ ᱦᱚᱸ ᱵᱟᱝ, ᱚᱱᱟᱛᱮ ᱟᱹᱞᱤᱧ ᱫᱚᱞᱤᱧ ᱵᱚᱠᱟ ᱞᱮᱠᱟ ᱛᱷᱤᱨ ᱜᱮᱞᱤᱧ ᱛᱟᱦᱮᱱᱟ᱾ ᱮᱨᱯᱚᱨᱮ ᱟᱫᱚ ᱩᱱᱠᱩ 15 15 30,000 ᱠᱚ ᱦᱟᱛᱟᱣ ᱠᱮᱜᱼᱟ᱾ ᱱᱚᱣᱟ ᱠᱚᱠᱚ ᱥᱚᱢᱟᱫᱷᱟᱱ ᱠᱟᱛᱮ ᱟᱫᱚ ᱠᱚ ᱢᱮᱱᱫᱟ, ᱱᱚᱣᱟ ᱫᱚ ᱯᱚᱨᱮ ᱠᱷᱮᱛᱨᱮ ᱵᱚᱱ ᱟᱨᱚ ᱵᱚᱱ ᱫᱩᱲᱩᱵ ᱛᱤᱸᱜᱩᱱᱟ, ᱱᱚᱣᱟ ᱵᱚᱱ ᱥᱚᱢᱟᱫᱷᱟᱱ ᱨᱮᱵᱚᱱ ᱛᱤᱸᱜᱩᱱᱟ᱾ ᱟᱪᱪᱷᱟ᱾ ᱟᱫᱚ ᱚᱱᱟ ᱴᱷᱮᱱ ᱢᱮᱴᱢᱟᱴ ᱠᱟᱛᱮ ᱟᱫᱚ ᱛᱟᱦᱮᱸᱭᱮᱱᱟ᱾ ᱟᱪᱪᱷᱟ, ᱢᱟᱱᱮ ᱥᱟᱶᱛᱟ ᱟᱵᱮᱱ ᱱᱚᱰᱮ ᱱᱳᱴ ᱟᱣᱩᱴ ᱮᱜᱼᱟ, ᱠᱩᱲᱤ ᱯᱟᱦᱴᱟ ᱥᱮᱱ ᱠᱷᱚᱱ ᱡᱟᱦᱟᱸ ᱠᱟᱛᱷᱟ ᱦᱤᱡᱩᱜ ᱠᱟᱱᱟ, ᱠᱷᱟᱹᱨᱟᱹᱭ ᱞᱟᱜ ᱵᱟᱠᱷᱨᱟ 5 5 10, ᱟᱨ ᱠᱚᱲᱟ ᱡᱟᱦᱟᱸᱭ ᱮᱱᱦᱤᱞᱳᱜ, ᱡᱟᱦᱟᱸᱭ ᱠᱚᱲᱟ ᱟᱡ ᱫᱟᱫᱟ, ᱱᱩᱭ ᱡᱟᱦᱟᱸ ᱢᱳᱵᱟᱭᱤᱞ ᱡᱟᱦᱟᱸᱭ ᱵᱮᱵᱚᱦᱟᱨ ᱞᱮᱫ, ᱱᱚᱣᱟ ᱠᱷᱟᱹᱛᱤᱨ 5, ᱟᱨ ᱡᱟᱦᱟᱸ 15 15 30, ᱢᱟᱱᱮ 30 ᱟᱨ ᱱᱚᱰᱮ 10, ᱛᱟᱨ ᱢᱟᱱᱮ ᱦᱩᱭᱩᱜ ᱠᱟᱱᱟ 40 ᱟᱨ ᱚᱱᱟ 5᱾ ᱚ, 5, ᱦᱮᱸ᱾ 45᱾ 45᱾ ᱟᱪᱪᱷᱟ, ᱴᱷᱤᱠ ᱜᱮᱭᱟ᱾ ᱟᱫᱚ ᱱᱚᱰᱮ ᱦᱟᱸᱜ ᱵᱷᱩᱞ ᱵᱷᱟᱞ ᱵᱟᱵᱮᱱ ᱨᱚᱲᱮᱫᱼᱟ ᱛᱚ? ᱟᱹᱞᱤᱧ ᱫᱚ ᱮᱠᱟᱞ ᱵᱟᱹᱞᱤᱧ ᱨᱚᱲ, ᱡᱟᱦᱟᱸ ᱞᱤᱧ ᱥᱚᱦᱤ ᱠᱟᱫᱟ, ᱡᱟᱦᱟᱸ ᱞᱤᱧ ᱧᱮᱞ ᱠᱟᱫᱟ ᱮᱵᱚᱝ ᱡᱟᱦᱟᱸ ᱞᱤᱧ ᱠᱟᱹᱢᱤ ᱠᱟᱫᱟ, ᱚᱱᱟ ᱠᱟᱹᱢᱤ ᱦᱚᱨᱟ ᱜᱮᱞᱤᱧ ᱞᱟᱹᱭᱫᱟ᱾ ᱟᱹᱞᱤᱧ ᱫᱚ ᱢᱤᱫ ᱠᱟᱹᱴᱤᱡ ᱦᱚᱸ ᱵᱨᱮᱠᱮᱴ ᱫᱤᱭᱮ ᱠᱟᱛᱷᱟ ᱫᱚ ᱵᱟᱹᱞᱤᱧ ᱨᱚᱲ ᱮᱫᱟ᱾ ᱟᱪᱪᱷᱟ, ᱴᱷᱤᱠ ᱜᱮᱭᱟ᱾ ᱢᱟ ᱥᱟᱱᱟᱢ ᱫᱤᱥᱚᱢ ᱦᱚᱲ ᱠᱚ, ᱠᱟᱨᱚᱱ ᱥᱟᱶᱛᱟ ᱮᱵᱷᱮᱱ ᱫᱚ ᱛᱩᱢᱟᱹᱞᱮᱜᱼᱟ, ᱱᱚᱣᱟ ᱨᱮ ᱮᱛᱚᱢ ᱠᱚᱭᱮ ᱦᱩᱭᱩᱜ ᱜᱮᱭᱟ, ᱢᱮᱱᱠᱷᱟᱱ ᱱᱚᱣᱟ ᱫᱚ ᱛᱩᱢᱟᱹᱞ ᱨᱟᱠᱟᱵᱚᱜ ᱠᱟᱱᱟ, ᱱᱚᱣᱟ ᱫᱚ ᱫᱤᱥᱚᱢ ᱦᱚᱲ ᱵᱚᱱ ᱥᱚᱜ ᱥᱮᱴᱮᱡᱟ᱾ ᱥᱟᱶᱛᱮ ᱱᱚᱰᱮᱱ ᱠᱚ ᱡᱟᱦᱟᱸᱭ ᱯᱟᱨᱜᱟᱱᱟ ᱵᱟᱵᱟ ᱠᱚ ᱢᱮᱱᱟᱜ ᱠᱚᱣᱟ, ᱱᱚᱣᱟ ᱪᱮᱛᱟᱱ ᱨᱮ ᱦᱟᱸᱜ ᱱᱩᱠᱩ ᱠᱟᱛᱷᱟ ᱠᱚᱠᱚ ᱥᱚᱜ ᱥᱮᱴᱮᱡ ᱛᱟᱵᱚᱱᱟ᱾ ᱱᱚᱣᱟ ᱫᱚ ᱥᱟᱶᱛᱟ ᱮᱵᱷᱮᱱ ᱛᱩᱢᱟᱹᱞ ᱞᱟᱹᱜᱤᱫ ᱦᱮᱡ ᱟᱠᱟᱱᱟ᱾ ᱟᱪᱪᱷᱟ ᱜᱚᱢᱠᱮ, ᱚᱱᱟ ᱯᱚᱨᱮ ᱡᱟᱦᱟᱸ ᱵᱮᱱ ᱞᱟᱹᱭᱮᱫ ᱛᱟᱦᱮᱸ ᱠᱟᱱ, ᱪᱮᱫ ᱪᱤᱠᱟᱹᱭᱮᱱᱟ? ᱚᱠᱟᱴᱟᱜ? ᱡᱟᱦᱟᱸ ᱫᱚ ᱚᱱᱮ ᱵᱟᱹᱣᱨᱤᱫᱟᱥ ᱢᱟᱱᱰᱤ, ᱡᱟᱦᱟᱸ ᱮᱱᱦᱤᱞᱳᱜ ᱚᱱᱟ ᱠᱟᱹᱢᱤ ᱦᱟᱸᱜ ᱵᱟᱝ ᱯᱮ ᱦᱩᱭ ᱫᱟᱲᱮᱭᱟᱫᱟ, ᱛᱟᱨᱯᱚᱨᱮ ᱟᱫᱚ ᱚᱠᱟ ᱥᱮᱫ ᱯᱮ ᱪᱟᱞᱟᱣ ᱮᱱᱟ? ᱚᱱᱟ ᱵᱟᱹᱣᱨᱤᱫᱟᱥ, ᱚᱱᱟ ᱫᱚ ᱠᱚᱭᱮᱠ ᱠᱷᱚᱱ, ᱠᱚᱭᱮᱠ ᱡᱚᱱᱟ ᱢᱚᱴᱟᱢᱩᱴᱤ ᱟᱠᱚᱨᱮᱱ ᱡᱟᱦᱟᱸ ᱴᱷᱮᱱ ᱵᱟᱹᱣᱨᱤᱫᱟᱥ ᱛᱚ ᱩᱱᱤ ᱫᱚ ᱢᱟᱨᱟᱝ ᱵᱚᱦᱚᱜ, ᱚᱱᱟ ᱨᱮᱱ ᱟᱨᱚ ᱢᱤᱫ ᱵᱟᱨ ᱦᱚᱲ ᱥᱮ ᱫᱩ ᱯᱟᱸᱪ ᱡᱚᱱᱟ ᱥᱟᱵ ᱥᱩᱨ ᱦᱚᱲ ᱫᱟᱨᱟᱢ ᱛᱟᱦᱮᱸ ᱞᱮᱠᱟᱱ ᱛᱟᱭᱟ ᱠᱚ᱾ ᱩᱱᱠᱩ ᱦᱚᱲ ᱫᱚ ᱧᱩᱛᱩᱢ ᱫᱚ ᱛᱟᱦᱮᱸ ᱠᱟᱱ ᱛᱟᱭᱟ ᱢᱤᱫᱴᱟᱝ ᱵᱩᱫᱽᱫᱷᱮᱥᱥᱚᱨ ᱵᱟᱥᱠᱮ, ᱟᱨ ᱢᱤᱫᱴᱟᱝ ᱛᱟᱦᱮᱸ ᱠᱟᱱᱟ ᱠᱤᱝᱠᱚᱨ ᱴᱩᱰᱩ, ᱟᱨ ᱢᱤᱫᱴᱤᱡ ᱛᱟᱦᱮᱸ ᱠᱟᱱᱟᱭ ᱨᱟᱠᱷᱚ ᱵᱟᱥᱠᱮ, ᱟᱨ ᱢᱤᱫᱴᱟᱝ ᱛᱟᱦᱮᱸ ᱠᱟᱱᱟ ᱦᱚᱨᱤ, ᱚᱱᱟ ᱥᱟᱶ ᱛᱮᱫᱚ ᱦᱚᱨᱤᱯᱚᱫᱚ ᱫᱚ ᱛᱟᱦᱮᱸ ᱠᱟᱱᱟᱭ, ᱦᱚᱨᱤᱯᱚᱫᱚᱭ ᱛᱟᱦᱮᱸ ᱠᱟᱱᱟᱭ᱾ ᱦᱚᱸ, ᱥᱚᱢᱟᱭ ᱦᱟᱸᱥᱫᱟ, ᱥᱚᱢᱟᱭ ᱦᱟᱸᱥᱫᱟ᱾ ᱱᱩᱠᱩ ᱠᱚ ᱦᱚᱲ ᱛᱮᱠᱚ ᱱᱚᱣᱟ ᱫᱚᱠᱚ ᱥᱤᱫᱽᱫᱷᱟᱱᱛᱚ ᱜᱚᱴᱟ ᱞᱮᱫᱟ ᱠᱚ᱾ ᱟᱨ ᱱᱚᱣᱟ ᱜᱚᱴᱟ ᱠᱟᱛᱮᱫ ᱩᱱᱠᱩ ᱠᱚ ᱡᱮ ᱟᱵᱚ ᱫᱚ ᱵᱟᱨ ᱵᱟᱨ ᱛᱤᱱᱟᱹᱜ ᱵᱚᱱ ᱫᱩᱲᱩᱵᱼᱟ, ᱵᱟᱨ ᱯᱮ ᱛᱮᱠᱷᱟᱨ ᱵᱚᱱ ᱫᱩᱲᱩᱵ ᱵᱟᱲᱟ ᱟᱠᱟᱱᱟ ᱦᱟᱴ ᱛᱚᱞᱟ ᱨᱮᱦᱚᱸ ᱮᱵᱚᱝ ᱱᱚᱰᱮ ᱟᱹᱛᱩ ᱚᱲᱟᱜ ᱨᱮᱦᱚᱸ, ᱟᱫᱚ ᱵᱟᱝᱵᱚᱱ, ᱱᱚᱣᱟ ᱫᱚᱵᱚᱱ, ᱩᱱᱟᱹᱜ ᱫᱚᱵᱚᱱ ᱞᱚᱢᱵᱟ ᱪᱩᱲᱟᱹᱭᱟ᱾ ᱟᱨ ᱠᱚᱭᱮᱠ ᱡᱚᱱ ᱵᱷᱤᱛᱨᱤ ᱛᱮ ᱟᱵᱚ ᱫᱚ ᱱᱚᱣᱟ ᱫᱚᱵᱚᱱ ᱢᱤᱢᱟᱝᱥᱟᱭᱟ ᱥᱮ ᱢᱤᱫᱴᱟᱝ ᱡᱩᱨᱤᱛᱟ ᱠᱤᱱ ᱩᱱᱠᱤᱱ ᱠᱤᱱ ᱵᱮᱵᱟᱹᱲᱤᱡ ᱟᱠᱟᱫᱟ, ᱱᱚᱣᱟ ᱠᱤᱱ ᱱᱚᱠᱤᱱᱟᱜ ᱵᱚᱱ ᱡᱩᱛ ᱠᱟᱛᱟ ᱠᱤᱱᱟ᱾ ᱟᱪᱪᱷᱟ᱾ ᱮᱨᱯᱚᱨᱮ ᱟᱨ ᱡᱩᱛ ᱠᱟᱛᱮ ᱠᱷᱟᱱ ᱫᱚ ᱟᱫᱚ ᱚᱱᱟ ᱫᱚ ᱢᱟᱱᱮ ᱯᱟᱨᱜᱟᱱᱟ, ᱠᱤ ᱵᱚᱞᱮ, ᱱᱟᱭᱠᱮ ᱵᱟᱵᱟ ᱚᱲᱟᱜ ᱨᱮ ᱱᱚᱣᱟ ᱫᱚ ᱟᱞᱳᱪᱚᱱᱟ ᱠᱟᱛᱮ ᱠᱚ ᱥᱟᱞᱟ ᱜᱚᱴᱟ ᱠᱮᱜᱼᱟ ᱡᱮ ᱱᱚᱣᱟ ᱠᱚᱫᱚ ᱱᱤᱱᱟᱹᱜ ᱜᱟᱱ ᱱᱚᱝᱠᱟ ᱞᱟᱜᱟᱜᱼᱟ, ᱱᱤᱱᱟᱹᱜ ᱜᱟᱱ ᱦᱟᱱᱠᱟ ᱞᱟᱜᱟᱜᱼᱟ, ᱡᱮ ᱚᱱᱟ ᱴᱷᱮᱱ ᱫᱚ ᱩᱱᱠᱩ ᱫᱚ 42,000 ᱴᱟᱠᱟ ᱠᱚ ᱫᱟᱹᱵᱤ ᱠᱮᱜᱼᱟ᱾ ᱱᱚᱣᱟ ᱜᱮ ᱟᱵᱮᱱ ᱵᱷᱤᱛᱨᱤ ᱨᱮ ᱟᱵᱮᱱ ᱠᱷᱟᱹᱥᱤ ᱵᱷᱟᱹᱴᱤ ᱠᱚ ᱡᱚᱜᱟᱲ ᱠᱚᱣᱟ ᱵᱮᱱ, ᱱᱤᱭᱟᱹ ᱠᱚ ᱫᱟᱹᱵᱤ ᱠᱮᱫᱟ᱾ ᱪᱟᱣᱞᱮ ᱠᱚᱫᱚ ᱚᱱᱟ ᱠᱚᱫᱚ ᱵᱟᱞᱮ ᱢᱮᱱ ᱫᱟᱲᱮᱭᱟᱜ ᱠᱟᱱᱟ, ᱢᱮᱱᱫᱟ ᱚᱱᱟ ᱠᱚᱫᱚ ᱧᱮᱞ ᱠᱟᱛᱮ ᱜᱮ ᱤᱥᱤᱱ ᱵᱟᱥᱟᱝ ᱦᱩᱭᱩᱜᱼᱟ, ᱱᱤᱝᱠᱟ ᱱᱤᱝᱠᱟ ᱛᱮᱵᱚᱱ ᱱᱚᱣᱟ ᱠᱚᱫᱚ ᱵᱚᱱ ᱯᱟᱨᱚᱢᱟ᱾ ᱛᱚ ᱚᱱᱟ ᱠᱚ ᱯᱟᱥ ᱠᱮᱜᱼᱟ, ᱫᱤᱱ ᱫᱷᱟᱨᱡᱚ ᱦᱩᱭ ᱞᱮᱱᱟ 28 ᱪᱳᱭᱛᱨᱚ, ᱠᱤᱱᱛᱩ ᱚᱱᱟ ᱦᱚᱸ ᱠᱟᱜᱚᱡᱽ ᱠᱚᱞᱚᱢ ᱠᱚ ᱡᱚᱛᱚ ᱵᱤᱦᱞᱟ ᱦᱩᱭ ᱞᱮᱱᱟ᱾ ᱵᱤᱦᱞᱟ ᱢᱟᱫᱽᱫᱷᱚᱢ ᱛᱮ ᱱᱚᱣᱟ ᱠᱚᱫᱚ ᱵᱟᱝ ᱥᱟᱠᱥᱮᱥ ᱞᱮᱱᱟ᱾ ᱟᱫᱚ ᱱᱩᱠᱩ ᱢᱟᱹᱡᱷᱤ ᱦᱚᱯᱚᱱ ᱠᱚᱠᱚ ᱥᱮ ᱢᱟᱹᱡᱷᱤ ᱯᱟᱨᱜᱟᱱᱟ, ᱦᱟᱯᱮ ᱟᱹᱞᱤᱧ ᱠᱟᱛᱷᱟ ᱟᱹᱞᱤᱧ ᱢᱤᱫᱴᱤᱡ ᱞᱤᱧ ᱢᱮᱱ ᱦᱚᱪᱚᱭᱮᱫᱟ, ᱡᱮ ᱢᱟᱹᱡᱷᱤ, ᱱᱩᱠᱩ 12 ᱠᱷᱟᱱᱤ ᱢᱟᱹᱡᱷᱤ ᱠᱤᱝᱵᱟ ᱢᱟᱹᱡᱷᱤ ᱦᱚᱯᱚᱱ ᱠᱚ ᱱᱚᱣᱟ ᱠᱚ ᱥᱟᱵ ᱫᱟᱲᱮ ᱠᱮᱫᱟ ᱡᱮ ᱮᱱᱟᱝ ᱫᱚ ᱟᱵᱚ ᱫᱚ ᱯᱳᱭᱞᱳ ᱨᱮᱠᱚ ᱞᱟᱹᱭᱟᱫ ᱵᱚᱱᱟ ᱥᱮᱠᱚ ᱠᱷᱚᱡᱽ ᱠᱮᱫ ᱵᱚᱱᱟ, ᱛᱚᱞᱟᱥ ᱠᱮᱫ ᱵᱚᱱᱟ, ᱟᱨ ᱱᱤᱛᱚᱝ ᱜᱚᱴᱟᱭᱮᱱᱟ ᱥᱮ ᱥᱚᱢᱟᱫᱷᱟᱱ ᱥᱮ ᱢᱤᱢᱟᱝᱥᱟᱭᱮᱱᱟ, ᱱᱚᱣᱟ ᱨᱮᱫᱚ ᱟᱵᱚᱣᱟᱜ ᱫᱚ ᱠᱳᱱᱳ ᱠᱷᱚᱡᱽ ᱦᱚᱸ ᱵᱟᱝ, ᱛᱚᱞᱟᱥ ᱦᱚᱸ ᱵᱟᱝ, ᱥᱮ ᱟᱵᱚᱣᱟᱜ ᱱᱩᱠᱩ ᱪᱮᱫ ᱵᱚᱱ ᱪᱤᱠᱟᱹ ᱠᱮᱫ ᱛᱟᱠᱚᱣᱟ, ᱚᱱᱟᱛᱮ ᱟᱵᱚ ᱵᱟᱝ ᱠᱚ ᱞᱟᱹᱭᱟᱫ ᱵᱚᱱᱟ᱾ ᱟᱨ ᱱᱤᱛᱚᱝ ᱫᱚ ᱜᱚᱴᱟ ᱠᱮᱫᱟ ᱠᱚ ᱟᱠᱚ ᱱᱤᱡᱮ ᱱᱤᱡᱮ, ᱟᱨ ᱠᱚ ᱟᱹᱛᱩ ᱟᱹᱛᱩ ᱠᱚ ᱢᱟᱹᱡᱷᱤ ᱢᱟᱹᱡᱷᱤ ᱴᱷᱮᱡ ᱠᱚ ᱱᱚᱣᱟ ᱠᱟᱜᱚᱡᱽ ᱪᱤᱴᱷᱤ ᱥᱟᱠᱟᱢ ᱠᱚ ᱥᱮᱴᱮᱨ ᱮᱫᱟ᱾ ᱱᱚᱣᱟ ᱫᱚ ᱚᱠᱟ ᱞᱮᱠᱟ? ᱱᱚᱣᱟ ᱠᱚᱫᱚ ᱛᱟᱦᱚᱞᱮ ᱠᱚ ᱱᱩᱠᱩ ᱛᱟᱦᱚᱞᱮ ᱠᱚ ᱫᱩᱲᱩᱵ ᱮᱱᱟ ᱵᱮᱠᱛᱤᱜᱚᱛᱚ᱾ ᱛᱟᱦᱚᱞᱮ ᱟᱵᱚ ᱫᱚ ᱮᱱᱟᱝ ᱫᱚᱠᱚ ᱠᱷᱚᱡᱽ ᱠᱮᱫ ᱵᱚᱱᱟ, ᱛᱚᱞᱟᱥ ᱠᱮᱫ ᱵᱚᱱᱟ, ᱟᱨ ᱡᱚᱠᱷᱚᱱ ᱱᱚᱣᱟ ᱜᱚᱴᱟᱜ ᱠᱟᱱᱟ ᱥᱮ ᱠᱟᱹᱢᱤ ᱦᱚᱨᱟ ᱯᱟᱨᱚᱢᱚᱜ ᱞᱟᱹᱜᱤᱫ ᱠᱟᱱᱟ, ᱚᱛᱷᱚᱪᱚ ᱟᱵᱚ ᱫᱚ ᱵᱟᱝ ᱠᱚ ᱞᱟᱹᱭᱟᱫ ᱵᱚᱱᱟ᱾ ᱱᱩᱠᱩ ᱫᱤᱛᱤᱭᱚ ᱫᱩᱲᱩᱵ ᱠᱟᱛᱮ ᱱᱩᱠᱩ ᱥᱚᱢᱟᱫᱷᱟᱱ ᱢᱤᱢᱟᱝᱥᱟ, ᱟᱫᱚ ᱛᱟᱦᱚᱞᱮ ᱵᱚᱱ ᱱᱚᱣᱟ ᱵᱚᱱ ᱵᱟᱨᱤᱫᱟᱥ ᱵᱚᱱ ᱦᱚᱦᱚᱣᱟᱭᱟ᱾ ᱵᱟᱨᱤᱫᱟᱥ ᱦᱚᱦᱚ ᱠᱟᱛᱮ ᱫᱚ ᱱᱩᱭ ᱫᱚ ᱫᱩᱲᱩᱵ ᱮᱱᱟ ᱠᱚ ᱢᱤᱴᱤᱝ ᱨᱮ, ᱠᱤᱱᱛᱩ ᱵᱟᱨᱤᱫᱟᱥ ᱚᱱᱟ ᱫᱚ ᱦᱟᱸᱜ ᱚᱱᱛᱮ ᱫᱚ ᱦᱟᱸᱜ ᱞᱤᱧ ᱪᱟᱞᱟᱜ ᱠᱟᱱᱟ᱾ ᱱᱚᱰᱮ ᱦᱟᱸᱜ ᱱᱟᱥᱮ ᱱᱟᱜ ᱠᱩᱠᱞᱤ ᱢᱮᱱᱟᱜ ᱛᱟᱹᱞᱤᱧᱟ᱾ ᱡᱟᱦᱟᱸ ᱠᱟᱹᱴᱤᱡ ᱵᱮᱱ ᱞᱟᱹᱭ ᱠᱮᱜᱼᱟ 42,000 ᱴᱟᱠᱟ, ᱱᱚᱣᱟ ᱫᱚ ᱚᱠᱟᱴᱟᱜ ᱜᱟᱞᱢᱟᱨᱟᱣ ᱵᱮᱱ ᱞᱟᱹᱭᱮᱜᱼᱟ? 42 ᱫᱚ ᱚᱱᱮ ᱚᱱᱟ ᱟᱠᱚᱣᱟᱜ ᱡᱟᱦᱟᱸ ᱠᱩᱲᱤ ᱯᱟᱦᱴᱟ ᱠᱷᱚᱱᱟᱜ 21 ᱟᱨ ᱠᱚᱲᱟ ᱯᱟᱦᱴᱟ ᱠᱷᱚᱱᱟᱜ 21, ᱛᱟᱦᱚᱞᱮ ᱢᱟᱱᱮ ᱡᱟᱦᱟᱸ ᱫᱚ ᱢᱟᱱᱮ ᱠᱟᱹᱢᱤ ᱯᱟᱨᱚᱢ ᱞᱟᱹᱜᱤᱫ, ᱡᱟᱦᱟᱸ ᱫᱚ ᱵᱟᱹᱣᱨᱤᱫᱟᱥ ᱯᱟᱨᱜᱟᱱᱟ ᱛᱟᱦᱮᱱ ᱥᱚᱢᱚᱭ᱾ ᱦᱳᱭ, ᱚᱱᱟ ᱫᱚ ᱠᱟᱹᱢᱤ ᱯᱟᱨᱚᱢ ᱞᱟᱹᱜᱤᱫ, ᱚᱱᱟ ᱫᱚ ᱵᱟᱹᱣᱨᱤᱫᱟᱥ ᱥᱚᱢᱚᱭ ᱨᱮᱱᱟᱜ ᱴᱟᱭᱤᱢ ᱴᱮᱵᱮᱞ ᱠᱟᱱᱟ ᱱᱚᱣᱟ ᱠᱚ᱾ ᱢᱟᱱᱮ ᱱᱚᱣᱟ ᱡᱟᱦᱟᱸ ᱱᱩᱠᱤᱱ ᱡᱟᱦᱟᱸ ᱠᱤᱱ ᱠᱟᱹᱭ ᱟᱠᱟᱫ ᱫᱚ, ᱱᱩᱠᱤᱱ ᱡᱟᱛᱮ ᱢᱚᱡᱽ ᱨᱩᱣᱟᱹᱲ ᱪᱤᱠᱟᱹᱲ ᱠᱟᱹᱠᱤᱱ ᱞᱟᱹᱜᱤᱫ ᱡᱟᱦᱟᱸ 42,000 ᱴᱟᱠᱟ ᱞᱟᱜᱟᱜ ᱠᱟᱱᱟ, 21,000 ᱠᱟᱛᱮᱫ ᱠᱩᱲᱤ ᱯᱟᱦᱴᱟ ᱠᱚᱲᱟ ᱯᱟᱦᱴᱟ ᱱᱚᱣᱟ ᱠᱟᱹᱢᱤ ᱞᱟᱹᱜᱤᱫ ᱛᱚ? ᱦᱳᱭ, ᱤᱱᱟᱹ ᱠᱩᱲᱤ, ᱦᱮᱸ, ᱚᱱᱟ ᱫᱚ ᱠᱩᱲᱤ ᱯᱟᱦᱴᱟ ᱠᱚᱲᱟ ᱯᱟᱦᱴᱟ ᱠᱷᱚᱱᱟᱜ ᱚᱱᱟ 42,000 ᱴᱟᱠᱟ ᱫᱚ ᱩᱱᱠᱩ ᱠᱚ ᱫᱟᱹᱵᱤ ᱞᱮᱫᱟ, ᱚᱱᱟ ᱦᱚᱸ ᱢᱚᱧᱡᱩᱨ ᱥᱤᱠᱟᱨ ᱦᱩᱭ ᱞᱮᱱᱟ ᱤᱱᱟᱹᱜᱮ᱾ ᱠᱤᱱᱛᱩ ᱴᱟᱠᱟ ᱯᱚᱭᱥᱟ ᱫᱚ ᱮᱯᱮᱢ ᱫᱚ ᱵᱟᱝ ᱪᱟᱯᱟᱞ ᱟᱠᱟᱱᱟ ᱪᱮᱫ ᱜᱮ᱾ ᱟᱪᱪᱷᱟ᱾ ᱛᱚᱵᱮ ᱡᱟᱠ ᱠᱤᱪᱷᱩ ᱜᱮ ᱡᱟᱦᱟᱸ ᱵᱟᱦᱨᱮ ᱠᱷᱚᱱᱟᱜ ᱢᱮᱨᱚᱢ ᱠᱚ ᱥᱮ ᱦᱟᱴᱟᱜ ᱠᱟᱹᱪᱞᱟᱹᱜ ᱠᱚ ᱥᱮ ᱟᱨᱚ ᱚᱱᱮᱠ ᱠᱤᱪᱷᱩ ᱥᱟᱢᱚᱜᱽᱨᱤ ᱯᱩᱡᱟᱹ ᱯᱟᱴ ᱠᱚ ᱥᱮ ᱩᱱᱠᱩ ᱱᱟᱭᱠᱮ ᱠᱚᱣᱟᱜ ᱠᱟᱨᱩᱰᱟ ᱥᱚᱨᱮᱱ ᱥᱤᱨᱤ ᱠᱚ ᱢᱮᱛᱟ ᱠᱚᱣᱟ, ᱚᱱᱟ ᱠᱚᱦᱚᱸ ᱞᱩᱜᱽᱲᱤᱡ ᱞᱟᱯᱚ ᱠᱚ ᱥᱮ ᱮᱭᱥᱚᱵ ᱠᱚᱫᱚ ᱡᱟ ᱠᱤᱨᱤᱧ ᱟᱹᱠᱷᱨᱤᱧ ᱫᱚ ᱡᱚᱛᱚ ᱥᱩᱨ ᱞᱮᱱᱟ, ᱪᱮᱫᱟᱜ ᱚᱠᱛᱚ ᱫᱚ ᱚᱠᱟ ᱵᱟᱹᱱᱩᱜᱼᱟ, ᱛᱚ ᱚᱠᱟ ᱨᱮᱵᱚᱱ ᱧᱟᱢᱟ ᱱᱟᱦᱟᱜ, ᱛᱚᱵᱮ ᱵᱚᱱ ᱠᱤᱨᱤᱧ ᱟᱹᱜᱩ ᱠᱟᱛᱮ ᱵᱚᱱ ᱫᱚᱦᱚ ᱠᱟᱜᱼᱟ, ᱡᱚᱠᱷᱚᱱ ᱠᱚ ᱫᱚᱨᱠᱟᱨᱟ ᱛᱚᱠᱷᱚᱱ ᱜᱮ ᱱᱚᱣᱟ ᱫᱚᱵᱚᱱ ᱮᱢ ᱜᱚᱫ ᱟᱠᱚᱣᱟ᱾ ᱱᱚᱜᱼᱚ ᱱᱚᱝᱠᱟ ᱫᱷᱟᱹᱨᱤᱡ ᱦᱩᱭ ᱞᱮᱱᱟ᱾ ᱱᱚᱰᱮ ᱦᱟᱸᱜ ᱠᱟᱹᱨᱩᱴᱷᱟᱜ ᱥᱚᱨᱮᱱ ᱠᱚ ᱦᱤᱡᱩᱜ ᱠᱟᱱᱟ, ᱡᱟᱦᱟᱸᱭ ᱫᱚ ᱱᱚᱣᱟ ᱠᱟᱹᱢᱤ ᱯᱟᱨᱚᱢ ᱞᱟᱹᱜᱤᱫ ᱡᱟᱦᱟᱸ ᱞᱮᱠᱟ ᱠᱟᱛᱷᱟ ᱦᱟᱸᱜ ᱟᱸᱡᱚᱢᱮᱱᱟ ᱦᱟᱸᱰᱮᱱᱤᱡ ᱠᱚᱲᱟ ᱟᱡ ᱫᱟᱫᱟᱣᱟᱜ ᱢᱚᱪᱟ ᱟᱲᱟᱝ ᱠᱷᱚᱱᱟᱜ, ᱡᱮ ᱱᱚᱜᱼᱚᱭ ᱵᱟᱹᱣᱨᱤᱫᱟᱥ ᱢᱟᱱᱰᱤ ᱡᱟᱦᱟᱸᱭ ᱯᱟᱨᱜᱟᱱᱟᱭ ᱛᱟᱦᱮᱸ ᱠᱟᱱᱟ ᱞᱟᱦᱟ ᱛᱮᱱᱤᱡ, ᱱᱩᱭ ᱵᱟᱝᱢᱟ ᱢᱮᱱ ᱞᱮᱜᱼᱟᱭ ᱡᱮ ᱤᱧ ᱫᱚ ᱦᱟᱸᱜ ᱤᱧ ᱵᱟᱹᱧ ᱠᱟᱹᱢᱤᱭᱟ, ᱢᱮᱱᱠᱷᱟᱱ ᱟᱡ ᱜᱮ ᱨᱟᱭ ᱮ ᱮᱢ ᱟᱠᱟᱜᱼᱟ ᱡᱮ ᱵᱟᱝᱢᱟ ᱠᱟᱹᱨᱩᱴᱷᱟᱜ ᱥᱚᱨᱮᱱ ᱛᱟᱞᱟᱛᱮ ᱱᱚᱣᱟ ᱠᱟᱹᱢᱤ ᱪᱤᱠᱟᱹᱲᱟ ᱢᱮᱱᱛᱮ᱾ ᱦᱮᱸ, ᱚᱱᱟ ᱫᱚ ᱠᱟᱹᱨᱩᱴᱷᱟ ᱥᱚᱨᱮᱱ ᱛᱮᱜᱮ ᱱᱚᱣᱟ ᱫᱚ ᱠᱟᱹᱢᱤ ᱫᱚᱭ ᱪᱤᱠᱟᱹᱲ ᱠᱮᱭᱟ ᱵᱟᱱᱟᱨ ᱯᱟᱦᱴᱟ ᱠᱚ᱾ ᱱᱚᱣᱟ ᱫᱚ ᱜᱚᱞᱯᱚ ᱦᱩᱭ ᱞᱮᱱ ᱜᱮᱭᱟ ᱟᱨ ᱩᱱᱠᱩ ᱦᱚᱸᱠᱚ ᱥᱤᱠᱟᱹᱨ ᱞᱮᱱ ᱜᱮᱭᱟ᱾ ᱛᱟᱦᱚᱞᱮ ᱟᱵᱮᱱᱟᱜ ᱵᱟᱲᱟᱭ ᱨᱮ ᱠᱟᱹᱨᱩᱴᱷᱟᱜ ᱥᱚᱨᱮᱱ ᱥᱟᱹᱨᱤ ᱜᱮᱠᱤᱱ ᱱᱚᱣᱟ ᱠᱟᱹᱢᱤ ᱪᱤᱠᱟᱹᱲ ᱫᱟᱲᱮ ᱠᱮᱭᱟ? ᱢᱟᱱᱮ ᱟᱵᱚᱣᱟᱜ ᱥᱟᱶᱛᱟ ᱨᱮ ᱢᱮᱱᱟᱜ ᱛᱟᱵᱚᱱᱟ ᱪᱤᱠᱟᱹᱲ ᱞᱮᱠᱟᱱᱟᱜ, ᱟᱨ ᱩᱱᱠᱤᱱ ᱡᱟᱦᱟᱸᱭ ᱠᱚᱲᱟ ᱠᱩᱲᱤ ᱡᱟᱦᱟᱸᱭ ᱵᱟᱨᱦᱮ ᱢᱮᱱᱟᱜ ᱠᱤᱱ, ᱩᱱᱠᱤᱱ ᱠᱤ ᱟᱨᱚ ᱥᱟᱶᱛᱟ ᱛᱟᱞᱟᱨᱮ ᱱᱟᱭᱛᱮ ᱱᱟᱯᱟᱭ ᱛᱮᱠᱤᱱ ᱛᱟᱦᱮᱸ ᱫᱟᱲᱮ ᱠᱮᱭᱟ? ᱡᱮᱦᱮᱛᱩ ᱠᱟᱹᱨᱩᱴᱷᱟᱜ ᱥᱚᱨᱮᱱ ᱟᱡ ᱮ ᱢᱮᱱ ᱞᱮᱜᱼᱟ ᱡᱮ ᱤᱧ ᱠᱟᱹᱢᱤᱭ ᱛᱟᱢᱟ ᱢᱮᱱᱛᱮ᱾ ᱚᱱᱟ ᱠᱚᱫᱚ ᱩᱱᱠᱩ ᱠᱚ ᱵᱟᱲᱟᱭᱟ, ᱚᱱᱟ ᱠᱚᱫᱚ ᱟᱠᱚᱣᱟᱜ ᱵᱤᱛᱛᱤ ᱠᱟᱱ ᱛᱟᱠᱚᱣᱟ, ᱟᱠᱚᱣᱟᱜ ᱠᱟᱹᱢᱤ ᱦᱚᱨᱟ ᱠᱟᱱ ᱛᱟᱠᱚᱣᱟ᱾ ᱚᱱᱟ ᱫᱚ ᱟᱠᱚ ᱠᱚ ᱵᱟᱲᱟᱭᱟ ᱪᱮᱫ ᱞᱮᱠᱟ ᱠᱚ ᱪᱤᱠᱟᱹ ᱠᱮᱭᱟ ᱵᱟᱝ ᱠᱮᱭᱟ᱾ ᱟᱠᱚ ᱡᱟ ᱦᱚᱨᱟ ᱠᱚ ᱠᱟᱹᱢᱤ ᱦᱚᱨᱟ ᱡᱟᱦᱟᱸᱭ ᱠᱚ ᱫᱟᱭᱤᱛᱛᱚ ᱠᱚ ᱯᱟᱞᱚᱱ ᱠᱚ ᱮᱢᱟᱫ ᱞᱤᱧ ᱛᱟᱦᱮᱸᱫ, ᱚᱱᱟ ᱞᱤᱧ ᱯᱟᱞᱚᱱᱮᱫ ᱛᱟᱦᱮᱸᱫ᱾ ᱡᱮᱦᱮᱛᱩ ᱚᱱᱟ ᱫᱚ ᱚᱱᱟ ᱴᱷᱮᱱ ᱮᱵᱥᱮᱱ ᱮᱱᱟ, ᱟᱫᱚ ᱚᱱᱟ ᱫᱚ ᱮᱵᱥᱮᱱ ᱜᱮ ᱛᱟᱦᱮᱸᱭᱮᱱᱟ᱾ ᱦᱳᱭ, ᱟᱫᱚ ᱱᱚᱰᱮ ᱦᱟᱸᱜ ᱡᱟᱦᱟᱸ ᱠᱟᱛᱷᱟ ᱦᱤᱡᱩᱜ ᱠᱟᱱᱟ, ᱥᱳᱥᱟᱞ ᱢᱤᱰᱤᱭᱟ ᱨᱮ ᱱᱩᱭ ᱡᱟᱦᱟᱸᱭ ᱵᱟᱣᱨᱤᱫᱟᱥ ᱢᱟᱱᱰᱤ, ᱡᱟᱦᱟᱸᱭ ᱯᱟᱨᱜᱟᱱᱟ ᱵᱟᱵᱟ, ᱱᱩᱭ ᱡᱟᱦᱟᱸ ᱥᱟᱦᱟ ᱠᱮᱫᱮᱭᱟ ᱥᱮ, ᱟᱫᱚ ᱱᱚᱣᱟ ᱥᱟᱦᱟ ᱨᱮᱱᱟᱜ ᱡᱟᱦᱟᱸ ᱠᱟᱨᱚᱱ ᱠᱚ ᱞᱟᱹᱭᱮᱜᱼᱟ, ᱡᱟᱦᱟᱸ ᱞᱮᱠᱟ ᱥᱳᱥᱟᱞ ᱢᱤᱰᱤᱭᱟ ᱨᱮ ᱧᱮᱞᱚᱜ ᱠᱟᱱᱟ ᱡᱮ ᱵᱟᱝᱢᱟ ᱩᱱᱤᱭᱟᱜ ᱠᱟᱹᱢᱤ ᱵᱟᱠᱚ ᱠᱩᱥᱤᱭᱟᱫᱟ, ᱢᱟᱱᱮ ᱡᱟᱦᱟᱸ ᱟᱹᱠᱤᱱ ᱦᱟᱸᱜ ᱯᱟᱹᱨᱤᱥ ᱠᱤᱱ ᱞᱚᱴᱚᱢ ᱟᱠᱟᱫ ᱫᱚ, ᱢᱮᱱᱫᱚ ᱥᱚᱨᱮᱱ ᱥᱚᱨᱮᱱ ᱠᱤᱱ ᱵᱟᱯᱞᱟ ᱟᱠᱟᱫ ᱫᱚ, ᱱᱚᱣᱟ ᱟᱡ ᱥᱟᱹᱜᱩᱱ ᱞᱟᱹᱜᱤᱫ ᱮ ᱪᱤᱱᱛᱟᱹ ᱞᱮᱜᱼᱟ᱾ ᱢᱮᱱᱠᱷᱟᱱ ᱡᱟᱦᱟᱸ ᱠᱚᱲᱟ ᱟᱡ ᱫᱟᱫᱟᱭ ᱢᱮᱱ ᱠᱮᱜᱼᱟ ᱡᱮ ᱵᱟᱝᱢᱟ ᱩᱱᱤ ᱫᱚ ᱨᱟᱹᱭ ᱛᱮ ᱮᱢ ᱞᱮᱜᱼᱟ, ᱱᱚᱣᱟ ᱠᱟᱹᱢᱤ ᱫᱚ ᱡᱟᱦᱟᱸ ᱥᱩᱥᱟᱹᱨ ᱠᱟᱹᱢᱤ, ᱵᱚᱸᱜᱟ ᱵᱩᱨᱩ ᱠᱟᱹᱢᱤ ᱥᱮ ᱡᱟᱦᱟᱸ ᱞᱮᱠᱟ ᱱᱮᱭᱟᱢ ᱱᱮᱢᱟᱪᱟᱨ ᱞᱮᱠᱵᱷᱮᱠ ᱠᱟᱹᱢᱤ ᱫᱚ ᱠᱟᱹᱨᱩᱴᱷᱟ ᱥᱚᱨᱮᱱᱮ ᱠᱟᱹᱢᱤᱭᱟ᱾ ᱱᱚᱣᱟ ᱛᱤᱱᱟᱹᱜ ᱜᱟᱱ ᱥᱟᱹᱨᱤᱭᱟ? ᱱᱚᱣᱟ ᱥᱟᱹᱨᱤ ᱠᱟᱱᱟ ᱥᱮ ᱵᱟᱝ ᱠᱟᱱᱟ? ᱱᱚᱣᱟ ᱠᱚᱫᱚ, ᱚᱱᱟ ᱫᱚ ᱥᱟᱹᱨᱤ ᱠᱟᱛᱷᱟ ᱜᱮ ᱨᱚᱲ ᱞᱮᱫᱟ ᱵᱟᱹᱨᱤᱫᱟᱥ ᱫᱚ᱾ ᱟᱪᱪᱷᱟ, ᱛᱟᱦᱚᱞᱮ ᱱᱚᱰᱮ ᱵᱟᱹᱨᱤᱫᱟᱥ ᱥᱮ ᱠᱟᱹᱭ ᱟᱠᱟᱫᱼᱟ ᱥᱮ ᱚᱱᱟ ᱠᱷᱟᱹᱛᱤᱨ ᱜᱮ, ᱢᱟᱱᱮ, ᱟᱡ ᱨᱟᱹᱭ ᱮ ᱮᱢ ᱟᱠᱟᱫ ᱛᱮᱜᱮ ᱩᱱᱤ ᱫᱚ ᱥᱟᱦᱟ ᱦᱩᱭᱮᱱᱟ ᱥᱮ ᱪᱮᱫ ᱠᱟᱨᱚᱱ ᱛᱮ? ᱱᱚᱣᱟ ᱫᱚ ᱨᱟᱭ ᱮᱢ ᱟᱠᱟᱫ ᱛᱟᱦᱮᱱᱟ ᱵᱟᱹᱨᱤᱫᱟᱥ ᱫᱚ, ᱠᱟᱹᱢᱤ ᱦᱚᱨᱟ ᱠᱚᱫᱚ ᱩᱱᱠᱩ ᱠᱟᱹᱨᱩᱴᱷᱟ ᱥᱚᱨᱮᱱ ᱠᱚᱠᱚ ᱱᱚᱣᱟ ᱫᱚᱠᱚ ᱠᱟᱹᱭ ᱠᱚᱫᱚ ᱠᱚ ᱢᱤᱢᱟᱝᱥᱟ ᱠᱟᱜ ᱠᱮᱭᱟ ᱵᱚᱸᱜᱟ ᱵᱩᱨᱩ ᱠᱟᱛᱮᱫ᱾ ᱱᱚᱣᱟ ᱠᱟᱛᱷᱟ ᱡᱟᱦᱟᱸ ᱫᱚ, ᱡᱟᱦᱟᱸ ᱠᱟᱨᱚᱱ ᱛᱮ ᱵᱟᱹᱣᱨᱤᱫᱟᱥ ᱢᱟᱱᱰᱤ ᱚᱪᱚᱜ ᱦᱩᱭᱮᱱᱟ ᱯᱟᱨᱜᱟᱱᱟ ᱠᱷᱚᱱᱟᱜ, ᱱᱚᱣᱟ ᱨᱮᱱᱟᱜ ᱠᱟᱨᱚᱱ ᱠᱚ ᱞᱟᱹᱭᱮᱜᱼᱟ ᱡᱮ ᱩᱱᱤᱭᱟᱜ ᱠᱟᱹᱢᱤ ᱵᱟᱠᱚ ᱠᱩᱥᱤᱭᱟᱫᱟ, ᱢᱮᱱᱫᱚ ᱥᱚᱨᱮᱱ ᱥᱚᱨᱮᱱ ᱠᱤᱱ ᱵᱟᱯᱞᱟ ᱟᱠᱟᱱᱟ, ᱱᱚᱣᱟᱭ ᱥᱟᱹᱜᱩᱱ ᱠᱟᱜ ᱠᱟᱱᱟ᱾ ᱢᱮᱱᱠᱷᱟᱱ ᱱᱩᱭ ᱢᱟ ᱦᱟᱸᱜ ᱟᱡ ᱫᱚ ᱵᱟᱭ ᱠᱟᱹᱢᱤᱭᱟ, ᱟᱡ ᱫᱚ ᱨᱟᱹᱭᱮ ᱮᱢ ᱟᱠᱟᱱᱟ, ᱠᱟᱹᱢᱤᱭᱟᱭ ᱠᱟᱹᱨᱩᱴᱷᱟ ᱥᱚᱨᱮᱱ᱾ ᱢᱮᱱᱠᱷᱟᱱ ᱟᱡ ᱨᱟᱹᱭᱮ ᱮᱢ ᱞᱮᱜᱼᱟ ᱡᱮ ᱱᱩᱭ ᱛᱟᱞᱟ ᱛᱮᱵᱚᱱ ᱠᱟᱹᱢᱤ ᱦᱚᱪᱚᱭᱟ, ᱱᱚᱣᱟ ᱠᱤ ᱟᱭᱟᱜ ᱠᱟᱹᱭ ᱠᱟᱱᱟ? ᱱᱚᱣᱟ ᱫᱚ ᱩᱱᱤᱭᱟᱜ ᱫᱚ ᱠᱟᱹᱭ ᱫᱚ ᱵᱟᱝ ᱠᱟᱱᱟ᱾ ᱱᱚᱣᱟ ᱠᱚᱫᱚ, ᱱᱚᱣᱟ ᱫᱚ ᱥᱚᱨᱮᱱ ᱥᱚᱨᱮᱱ ᱠᱤᱱ, ᱩᱱᱠᱤᱱ ᱢᱟᱱᱮ ᱠᱤᱱ ᱡᱩᱨᱤ ᱡᱩᱛᱟᱹᱣ ᱠᱟᱫᱟ, ᱚᱱᱟ ᱞᱮᱠᱟᱛᱮ ᱱᱩᱠᱤᱱ ᱫᱚᱠᱤᱱ ᱠᱟᱹᱭ ᱫᱚ ᱩᱱᱠᱤᱱ ᱠᱤᱱ ᱫᱳᱥᱤᱜ ᱠᱟᱱᱟ᱾ ᱟᱫᱚ ᱫᱳᱥᱤ ᱯᱚᱱ ᱫᱚ ᱠᱟᱹᱨᱩᱴᱷᱟ ᱥᱚᱨᱮᱱ, ᱛᱟᱦᱚᱞᱮ ᱵᱟᱹᱨᱤᱫᱟᱥ ᱢᱟᱱᱰᱤ ᱫᱚ ᱛᱟᱦᱚᱞᱮ ᱩᱱᱠᱩ ᱠᱚᱵᱚᱱ ᱠᱩᱞᱤ ᱠᱚᱠᱟᱨ ᱠᱚᱣᱟ ᱪᱮᱫ ᱞᱮᱠᱟ ᱠᱟᱹᱢᱤ ᱦᱚᱨᱟ ᱠᱟᱱ ᱛᱟᱠᱚᱣᱟ, ᱩᱱᱠᱩ ᱠᱚ ᱚᱱᱟ ᱫᱚᱠᱚ ᱞᱟᱹᱭ ᱫᱟᱲᱮᱭᱟᱜᱼᱟ᱾ ᱱᱩᱠᱩᱣᱟᱜ ᱛᱚ ᱚᱱᱮᱠ ᱨᱚᱠᱚᱢ ᱫᱷᱟᱨᱟ ᱢᱮᱱᱟᱜ ᱛᱟᱠᱚᱣᱟ᱾ ᱟᱫᱚ ᱚᱱᱟ ᱫᱷᱟᱨᱟ ᱞᱮᱠᱟᱛᱮ ᱟᱫᱚ ᱢᱮᱱᱫᱟ ᱱᱚᱣᱟ ᱫᱚ ᱪᱮᱫ ᱯᱟᱹᱨᱤᱥ ᱯᱟᱹᱨᱤᱥ ᱡᱚᱠᱷᱚᱱ ᱠᱤᱱ ᱡᱩᱨᱤ ᱡᱩᱛᱟᱹ ᱡᱚᱢ ᱠᱟᱱ, ᱱᱩᱠᱤᱱ ᱫᱚ ᱛᱟᱦᱚᱞᱮ ᱠᱟᱹᱨᱩᱴᱷᱟ ᱥᱚᱨᱮᱱ ᱫᱚᱨᱠᱟᱨᱟ, ᱩᱱᱠᱩ ᱚᱱᱟ ᱴᱷᱮᱱ ᱵᱚᱱ ᱨᱟᱜ ᱨᱚᱲᱟ, ᱩᱱᱠᱩ ᱚᱱᱟ ᱴᱷᱮᱱ ᱪᱮᱫ ᱠᱚ ᱥᱟᱢᱚᱜᱽᱨᱤᱠ ᱛᱟᱠᱚ, ᱩᱱᱠᱩ ᱵᱚᱱ ᱠᱚᱭ ᱠᱚᱣᱟ, ᱛᱚᱞᱟᱥ ᱠᱚᱣᱟ ᱵᱚᱱ, ᱚᱱᱟ ᱢᱟᱫᱽᱫᱷᱚᱢ ᱛᱮᱵᱚᱱ ᱱᱚᱣᱟ ᱫᱚᱵᱚᱱ ᱠᱟᱹᱢᱤ ᱜᱚᱴᱟ ᱥᱟᱞᱟ ᱠᱟᱜᱼᱟ᱾ ᱡᱟᱭᱦᱳᱠ, ᱱᱚᱰᱮ ᱦᱟᱸᱜ ᱜᱤᱛᱟᱹᱜ ᱛᱟᱦᱮᱱ ᱠᱟᱱ ᱜᱮᱭᱟ᱾ ᱡᱟᱭᱦᱳᱠ, ᱱᱩᱭ ᱫᱚ ᱦᱟᱸᱜ ᱠᱩᱲᱤ ᱟᱯᱟᱛ ᱠᱟᱱᱟᱭ, ᱢᱟᱱᱮ ᱠᱚᱲᱟ ᱯᱟᱦᱴᱟ ᱠᱩᱲᱤ ᱯᱟᱦᱴᱟ ᱛᱩᱢᱟᱹᱞ ᱦᱩᱭᱩᱜ ᱠᱟᱱᱟ᱾ ᱱᱚᱣᱟ ᱨᱮᱱᱟᱜ ᱦᱟᱸᱜ ᱥᱚᱴᱷᱤᱠ ᱮᱱᱥᱟᱨ ᱵᱚᱱ ᱯᱟᱸᱡᱟᱭᱟ ᱢᱟᱹᱡᱷᱤ ᱵᱟᱵᱟ ᱴᱷᱮᱱ ᱥᱮ ᱱᱚᱣᱟ ᱵᱩᱰᱷᱤᱰᱤ ᱟᱹᱛᱩ ᱨᱮᱱ ᱢᱟᱹᱡᱷᱤ ᱵᱟᱵᱟ ᱴᱷᱮᱱ, ᱥᱮ ᱡᱟᱦᱟᱸᱭ ᱱᱤᱛᱚᱜ ᱯᱟᱨᱜᱟᱱᱟ ᱵᱟᱵᱟ ᱢᱮᱱᱟᱜ ᱠᱚ, ᱥᱮ ᱱᱩᱠᱩ ᱡᱟᱦᱟᱸᱭ ᱠᱟᱹᱢᱤ ᱠᱚ ᱯᱟᱨᱚᱢ ᱠᱮᱫ, ᱱᱩᱠᱩ ᱠᱚᱴᱷᱮᱱ ᱵᱚᱱ ᱧᱮᱞᱟ ᱱᱚᱣᱟ ᱨᱮᱱᱟᱜ ᱮᱱᱥᱟᱨ ᱫᱚ᱾ ᱟᱪᱪᱷᱟ ᱜᱚᱢᱠᱮ, ᱴᱷᱤᱠ ᱜᱮᱭᱟ ᱢᱟ, ᱟᱫᱚ ᱛᱟᱨᱯᱚᱨᱮ ᱠᱟᱛᱷᱟ ᱞᱟᱦᱟ ᱤᱫᱤ ᱵᱮᱱ᱾ ᱡᱟᱦᱟᱸ ᱠᱟᱹᱨᱩᱴᱷᱟ ᱥᱚᱨᱮᱱ ᱦᱟᱸᱜ ᱡᱟᱦᱟᱸ ᱠᱟᱹᱢᱤ ᱢᱮᱱᱛᱮ ᱱᱩᱠᱩ ᱠᱚ ᱨᱮᱵᱮᱱ ᱞᱮᱱᱟ, ᱠᱟᱹᱨᱩᱴᱷᱟ ᱥᱚᱨᱮᱱ ᱫᱚ ᱪᱮᱫ ᱪᱮᱫ ᱟᱠᱚ ᱠᱟᱹᱢᱤ ᱠᱟᱹᱥᱱᱤ ᱥᱟᱢᱟᱝ ᱞᱟᱹᱜᱤᱫ ᱠᱚ ᱢᱮᱱ ᱞᱮᱫᱟ, ᱡᱟᱦᱟᱱᱟᱜ ᱫᱟᱹᱵᱤ ᱫᱟᱵᱟ ᱠᱚ ᱫᱚᱦᱚ ᱞᱮᱫᱼᱟ ᱠᱤ?